ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱭᱟ, ᱵᱤᱡᱽᱞᱤᱢ ᱥᱮᱴᱮᱨ ᱛᱚᱨᱟᱭᱮᱱᱟ? ᱦᱳᱭ, ᱥᱮᱴᱮᱨ ᱛᱚᱨᱟᱭᱮᱱ ᱠᱟᱱᱟ᱾ ᱳ, ᱭᱟ, ᱟᱹᱰᱤ ᱦᱚᱨ ᱨᱮᱜᱮ ᱞᱟᱝ ᱧᱟᱯᱟᱢ ᱮᱱ ᱫᱚ᱾ ᱦᱮᱸ? ᱭᱟ, ᱦᱚᱸ, ᱴᱷᱤᱠ ᱜᱮᱭᱟ, ᱱᱚᱛᱮ ᱧᱚᱜ, ᱱᱚᱛᱮ ᱧᱚᱜ᱾ ᱠᱟᱛᱷᱟ ᱫᱚ ᱪᱮᱫ ᱵᱟᱲᱟᱭ? ᱭᱟ, ᱟᱫᱚ ᱞᱟᱹᱭᱮᱫ ᱟᱹᱧ ᱪᱮᱫ ᱵᱟᱲᱟᱭ? ᱪᱮᱫ ᱮᱢ ᱞᱟᱹᱭᱮᱜᱼᱟ? ᱭᱟ, ᱯᱷᱳᱱ ᱠᱟᱛᱷᱟ ᱜᱮ, ᱦᱳᱭ᱾ ᱭᱟ, ᱟᱫᱚ ᱦᱚᱞᱟ ᱢᱟᱧ ᱠᱚᱞᱟᱫ ᱢᱮ, ᱨᱤᱥᱤᱵᱷ ᱦᱚᱸ ᱵᱟᱢ ᱨᱤᱥᱤᱵᱷ ᱞᱮᱫ ᱛᱤᱧᱟ᱾ ᱥᱮ ᱪᱮᱫ ᱮᱢ ᱪᱤᱠᱟᱹᱭᱮᱫ ᱛᱟᱦᱮᱸᱫ? ᱪᱤᱠᱟᱹ ᱫᱚ ᱵᱟᱝᱟ, ᱚᱲᱟᱜ ᱨᱮ ᱥᱚᱵ ᱵᱮᱲᱟ ᱦᱚᱲ ᱠᱚ ᱛᱟᱦᱮᱱ ᱠᱟᱱᱟ, ᱪᱤᱠᱟᱹᱛᱮ ᱨᱤᱥᱤᱵᱷ ᱠᱮᱭᱟ ᱞᱟᱹᱭ ᱢᱮᱥᱮ? ᱭᱟ, ᱚᱲᱟᱜ ᱨᱮ ᱛᱟᱦᱮᱱ ᱨᱮᱦᱚᱸ ᱠᱚ, ᱭᱟ, ᱵᱚᱱᱫᱚ ᱨᱤᱥᱤᱵᱷ ᱠᱟᱛᱮ ᱢᱤᱫ ᱠᱚᱪᱟ ᱥᱮᱱᱮᱢ ᱪᱟᱞᱟᱣ ᱠᱚᱜᱼᱟ, ᱟᱢ ᱢᱟ ᱠᱷᱟᱹᱞᱤ ᱱᱟᱥᱮ ᱱᱟᱥᱮᱢ ᱦᱟᱹᱞᱩ ᱦᱟᱹᱞᱩ ᱵᱟᱲᱟ ᱠᱮᱭᱟ, ᱤᱱᱟᱹ ᱛᱮᱜᱮ ᱤᱧ ᱪᱮᱫ ᱠᱚ ᱱᱟᱦᱟᱜ ᱩᱥᱩᱨ ᱠᱟᱹᱫᱤᱧᱟ ᱠᱟᱛᱷᱟ ᱠᱚ, ᱚᱱᱟ ᱠᱚ ᱦᱩᱱᱟᱹᱝ ᱤᱧ ᱞᱟᱹᱭᱟᱢ ᱠᱮᱭᱟ, ᱵᱟᱲᱟᱭ ᱠᱮᱫ᱾ ᱦᱮᱞᱳ ᱦᱮᱞᱳ ᱛᱮᱜᱮ ᱛᱚ ᱤᱧ ᱫᱟᱫᱟ ᱤᱱᱟᱹ ᱛᱮᱜᱮ ᱦᱮᱡ ᱮᱱᱟ, ᱟᱫᱚ ᱯᱷᱳᱱᱤᱧ ᱠᱟᱴᱤ ᱠᱮᱜᱼᱟ, ᱪᱮᱫ ᱦᱚᱸ ᱨᱚᱯᱚᱲ ᱵᱟᱹᱧ ᱫᱟᱲᱮᱭᱟᱫᱟ᱾ ᱠᱷᱩᱵ ᱮᱢ ᱵᱚᱨᱚᱭᱟ ᱥᱮ? ᱟᱫᱚ ᱤᱧ ᱫᱟᱫᱟ ᱢᱮᱱᱟᱜ ᱠᱚᱣᱟ, ᱡᱷᱚᱛᱚ ᱦᱚᱲ ᱚᱲᱟᱜ ᱨᱮᱜᱮ ᱥᱚᱵ ᱵᱮᱲᱟ ᱠᱚ ᱛᱟᱦᱮᱱ ᱠᱟᱱᱟ ᱥᱮ᱾ ᱚ ᱦᱚᱸ, ᱟᱫᱚ ᱩᱱᱤ ᱫᱚ ᱫᱟᱞ ᱩᱛᱟᱹᱨ ᱢᱮᱭᱟ ᱡᱩᱫᱤ ᱨᱚᱯᱚᱲ ᱠᱚᱭ ᱟᱸᱡᱚᱢ ᱢᱮᱭᱟ ᱡᱩᱫᱤ᱾ ᱟᱫᱚ ᱵᱟᱭ ᱫᱟᱞᱤᱧᱟ ᱥᱮ? ᱟᱹᱰᱤ ᱵᱟᱡᱮ ᱠᱩᱲᱤ ᱫᱮᱭᱟ, ᱢᱟᱥᱮ ᱤᱧ ᱛᱤᱱ ᱡᱳᱨᱤᱧ ᱫᱩᱞᱟᱹᱲ ᱟᱢᱟᱹᱧ ᱵᱟᱲᱟᱭ ᱠᱮᱜᱼᱟᱢ᱾ ᱭᱟ, ᱤᱧ ᱡᱩᱫᱤ ᱢᱤᱫ ᱵᱮᱲᱟ ᱡᱩᱫᱤ ᱟᱢ ᱥᱟᱞᱟᱜ ᱵᱟᱹᱧ ᱠᱟᱛᱷᱟᱜᱼᱟ ᱥᱮ ᱢᱳᱵᱟᱭᱤᱞ ᱛᱮ ᱵᱟᱲᱟᱭᱟᱢ, ᱯᱟᱜᱽᱞᱟ ᱜᱤᱧ ᱵᱩᱡᱷᱟᱹᱣ ᱪᱟᱵᱟ ᱜᱚᱫᱟ ᱵᱟᱲᱟᱭᱟᱢ᱾ ᱤᱧ ᱦᱚᱸᱛᱚ ᱯᱟᱜᱽᱞᱤ ᱜᱤᱧ ᱵᱩᱡᱷᱟᱹᱣ, ᱢᱮᱱᱠᱷᱟᱱ ᱪᱮᱫ ᱤᱧ ᱪᱤᱠᱟᱹᱭᱟ ᱞᱟᱹᱭ ᱢᱮᱥᱮ, ᱚᱲᱟᱜ ᱨᱮ ᱥᱚᱵ ᱵᱮᱲᱟ ᱦᱚᱲ ᱠᱚ ᱛᱟᱦᱮᱱ ᱠᱟᱱᱟ᱾ ᱭᱟ, ᱪᱮᱫ ᱮᱢ ᱪᱤᱠᱟᱹᱭᱟ ᱟᱫᱚ ᱦᱚᱲᱟᱜ ᱠᱚᱛᱮ ᱦᱚᱸ ᱟᱫᱚ ᱱᱚᱛᱮ ᱢᱟᱱᱮ ᱟᱢ ᱫᱚ ᱱᱟᱰᱮ ᱴᱟᱺᱰᱤ ᱡᱚᱝ ᱦᱚᱸ ᱵᱟᱠᱚ ᱦᱮᱡ ᱦᱚᱪᱚᱣᱟᱢᱟ, ᱦᱟᱱᱛᱮ ᱵᱟᱦᱨᱮ ᱥᱮᱱ ᱦᱚᱸ ᱵᱟᱠᱚ ᱚᱰᱚᱠ ᱦᱚᱪᱚᱣᱟᱢᱟ ᱥᱮ? ᱪᱟᱞᱟᱜ ᱨᱮᱦᱚᱸ ᱤᱧ ᱮᱠᱞᱟ ᱫᱚ ᱵᱟᱠᱚ ᱥᱮᱱ ᱦᱚᱪᱚᱣᱟᱹᱧ ᱜᱮᱭᱟ, ᱤᱧ ᱦᱤᱞᱤ ᱛᱟᱠᱚ ᱢᱮᱱᱟᱜ ᱠᱚᱣᱟ, ᱩᱱᱠᱩ ᱥᱟᱞᱟᱜ ᱜᱤᱧ ᱪᱟᱞᱟᱜ ᱜᱮᱭᱟ᱾ ᱚ, ᱟᱢ ᱦᱤᱞᱤ ᱛᱟᱠᱚ ᱥᱟᱞᱟᱜ? ᱦᱳᱭ᱾ ᱢᱟᱱᱮ ᱡᱟᱦᱟᱸ ᱥᱮᱱ ᱜᱮ ᱩᱱᱤ ᱦᱚᱸᱢ ᱤᱫᱤ ᱛᱚᱨᱟᱭᱟ ᱟᱢ ᱦᱤᱞᱤ? ᱦᱳᱭ, ᱤᱧ ᱮᱠᱞᱟ ᱫᱚ ᱚᱠᱟ ᱥᱮᱫ ᱦᱚᱸ ᱵᱟᱠᱚ ᱪᱟᱞᱟᱣ ᱦᱚᱪᱚᱣᱟᱹᱧ ᱫᱚ᱾ ᱚ ᱦᱚ, ᱠᱟᱛᱷᱟ ᱫᱚ ᱚᱱᱠᱟ ᱠᱟᱱᱟ ᱵᱟ? ᱦᱳᱭ᱾ ᱛᱚᱵᱮ ᱠᱚᱞᱮᱡᱽ ᱡᱚᱠᱷᱟᱜ ᱦᱚᱸ ᱟᱢ ᱦᱤᱞᱤ ᱛᱟᱠᱚ ᱦᱚᱸ ᱟᱢ ᱥᱟᱞᱟᱜ ᱠᱚ ᱪᱟᱞᱟᱜ ᱠᱟᱱᱟ? ᱵᱟᱝᱟ, ᱩᱱᱠᱩ ᱫᱚ ᱤᱧ ᱥᱟᱞᱟᱜ ᱫᱚ ᱵᱟᱠᱚ ᱪᱟᱞᱟᱜ ᱠᱟᱱᱟ, ᱢᱮᱱᱠᱷᱟᱱ ᱤᱧ ᱫᱟᱫᱟ ᱨᱮᱱ ᱦᱚᱲ ᱚᱱᱠᱟ ᱢᱮᱱᱟᱜ ᱠᱚᱣᱟ ᱥᱮ, ᱦᱮᱸ᱾ ᱡᱟᱦᱟᱸ ᱛᱮ ᱢᱟᱱᱮ ᱜᱟᱹᱰᱤ ᱛᱤᱧ ᱪᱟᱞᱟᱜ ᱠᱟᱱᱟ ᱤᱧ ᱢᱟ, ᱦᱮᱸ᱾ ᱦᱚᱨ ᱨᱮᱦᱚᱸ ᱡᱟᱦᱟᱸᱭ ᱤᱧ ᱫᱟᱫᱟ ᱨᱮᱱ ᱜᱟᱛᱮ ᱛᱟᱠᱚ ᱢᱮᱱᱟᱜ ᱠᱚᱣᱟ ᱥᱮ, ᱦᱮᱸ᱾ ᱩᱱᱠᱩ ᱠᱚ ᱧᱮᱞᱤᱧᱟ ᱡᱩᱫᱤ ᱨᱚᱯᱚᱲ, ᱛᱟᱦᱞᱮ ᱤᱧ ᱫᱟᱫᱟ ᱴᱷᱮᱱ ᱠᱚ ᱞᱟᱹᱭᱟ᱾ ᱢᱟᱱᱮ ᱦᱚᱲ ᱜᱚᱴᱟᱭ ᱫᱚᱦᱚ ᱯᱮᱨᱮᱡ ᱟᱠᱟᱫ ᱠᱚᱣᱟ, ᱵᱟᱰᱟᱭᱟᱢ ᱥᱮ? ᱥᱟᱨ, ᱱᱚᱝᱠᱟ ᱛᱮᱫᱚ ᱪᱤᱠᱟᱹ ᱜᱟᱱᱚᱜᱼᱟ ᱢᱟᱥᱮ? ᱡᱟᱦᱟᱸ ᱛᱤᱥ ᱪᱤᱠᱟᱹᱛᱤᱧ ᱤᱫᱤ ᱢᱮᱭᱟ ᱢᱟᱥᱮ? ᱡᱚᱠᱷᱚᱱ ᱟᱢᱤᱧ ᱤᱫᱤ ᱢᱮᱭᱟ, ᱟᱢ ᱦᱤᱞᱤ ᱦᱚᱸ ᱞᱟᱹᱭᱟ, "ᱵᱟᱝᱟ, ᱤᱧ ᱦᱚᱸᱧ ᱪᱟᱞᱟᱜᱼᱟ᱾" ᱪᱮᱫ ᱟᱫᱚ ᱩᱱᱤ ᱦᱚᱸᱧ ᱤᱫᱤ ᱛᱚᱨᱟᱭᱟ ᱟᱞᱮ ᱚᱲᱟᱜ? ᱭᱟ, ᱵᱟᱱᱟ ᱦᱚᱲ ᱫᱚ ᱪᱤᱠᱟᱹᱛᱤᱧ ᱟᱹᱥᱩᱞ ᱵᱤᱱᱟ ᱢᱟᱥᱮ? ᱩᱱᱤ ᱩᱱᱤ ᱫᱚ ᱪᱮᱫᱟᱜ ᱮᱢ ᱤᱫᱤ ᱛᱟᱨᱟᱭᱮᱭᱟ? ᱤᱧᱮᱢ ᱤᱫᱤᱭᱤᱧᱟ ᱥᱮ ᱩᱱᱤ ᱫᱚ ᱪᱮᱫᱟᱜ ᱮᱢ ᱤᱫᱤᱭᱮᱭᱟ ᱟᱢ ᱫᱚ? ᱭᱟ, ᱟᱫᱚ ᱱᱚᱰᱮ ᱨᱚᱯᱚᱲ ᱛᱚ ᱴᱷᱤᱠ ᱥᱟᱺᱦᱤᱡ ᱡᱟᱦᱟᱱᱟᱜ ᱞᱟᱝ ᱨᱚᱯᱚᱲᱟ ᱛᱚ, ᱢᱤᱫᱴᱟᱝ ᱤᱫᱤ ᱠᱟᱛᱷᱟ ᱠᱚᱫᱚ ᱢᱤᱫᱴᱟᱝ ᱪᱮᱥᱴᱟᱭᱟᱹᱧ᱾ ᱟᱹᱵᱤᱱ ᱢᱟ ᱦᱟᱹᱱᱤ ᱟᱢ ᱦᱤᱞᱤ ᱜᱮ ᱟᱢ ᱢᱟ ᱴᱟᱲᱮ ᱫᱟᱨᱟᱢᱚᱜ ᱠᱟᱱᱟ ᱤᱭᱟᱹ ᱞᱮᱠᱟ, ᱚᱱᱟ ᱪᱮᱫ ᱠᱚ ᱞᱟᱹᱭᱟ, ᱥᱤᱞᱯᱤᱧ ᱠᱟᱯᱟᱨ ᱞᱮᱠᱟ, ᱵᱟᱲᱟᱭ? ᱚᱱᱟ ᱞᱟᱹᱜᱤᱫ ᱛᱮ ᱨᱚᱯᱚᱲ ᱫᱟᱲᱮᱭᱟᱜ ᱠᱷᱟᱱ ᱫᱚ ᱪᱮᱴᱤᱝ ᱛᱮᱜᱮ᱾ ᱟᱪᱪᱷᱟ, ᱪᱟᱴᱤᱝ᱾ ᱭᱟ, ᱪᱟᱴᱤᱝ ᱠᱟᱛᱷᱟ ᱢᱟ ᱴᱷᱤᱠᱟᱜ ᱜᱮᱢ ᱞᱟᱹᱭ ᱠᱮᱜᱼᱟ᱾ ᱟᱪᱪᱷᱟ, ᱟᱞᱮ ᱚᱲᱟᱜ ᱫᱚ ᱴᱟᱣᱟᱨ ᱜᱮ ᱵᱟᱭ ᱧᱟᱢ ᱫᱚ, ᱚᱠᱟ ᱞᱮᱠᱟᱧ ᱪᱟᱴᱤᱝ ᱢᱮᱭᱟ ᱚᱸᱰᱮ ᱢᱟᱥᱮ? ᱭᱟ, ᱡᱟᱦᱟᱱᱟᱜ ᱡᱟᱦᱟᱸᱭ ᱥᱟᱞᱟᱜ ᱢᱟᱱᱮᱢ ᱤᱭᱟᱹᱭᱟᱢ, ᱵᱟᱲᱟᱭ ᱠᱟᱜ᱾ ᱩᱱᱫᱤᱱ ᱦᱚᱸ ᱨᱚᱯᱚᱲ ᱫᱚᱞᱟᱝ ᱠᱷᱤᱡ ᱠᱷᱚᱡ ᱟᱸᱡᱚᱢᱚᱜᱼᱟ, ᱵᱟᱲᱟᱭ ᱠᱟᱜ᱾ ᱟᱢ ᱦᱚᱸ ᱡᱟᱦᱟᱱᱟᱜ ᱮᱢ ᱞᱟᱹᱭᱟ, ᱫᱷᱚᱨᱟ ᱡᱚ ᱫᱟᱠᱟ ᱡᱚᱢᱮᱢ ᱞᱟᱹᱭ ᱟᱹᱫᱤᱧᱟ, ᱚᱱᱟ ᱫᱚ ᱵᱟᱝ ᱟᱸᱡᱚᱢ ᱠᱟᱛᱮ ᱢᱩᱪᱟᱹᱫ ᱨᱮ ᱚᱠᱟ ᱩᱛᱩ ᱡᱚᱢᱮᱢ ᱞᱟᱹᱭᱟ, ᱚᱱᱟ ᱛᱮᱜᱮᱧ ᱟᱸᱡᱚᱢ ᱠᱟᱜᱼᱟ᱾ ᱢᱩᱪᱟᱹᱫ ᱵᱟᱲᱟᱭ ᱠᱟᱜ᱾ ᱚᱱᱮ ᱚᱱᱟᱜᱮ ᱟᱞᱮ ᱚᱲᱟᱜ ᱨᱮ ᱯᱨᱚᱵᱞᱮᱢ᱾ ᱪᱟᱴᱤᱝ ᱛᱮᱠᱷᱟᱱ ᱫᱚ ᱛᱤᱱᱟᱹᱜ ᱥᱯᱤᱰ ᱞᱟᱝ ᱪᱟᱴᱤᱝ ᱜᱚᱫᱟ, ᱤᱧ ᱦᱚᱸ ᱚᱱᱛᱮ ᱪᱤᱱᱛᱟᱹᱧ ᱵᱩᱡᱷᱟᱹᱣᱮᱫᱼᱟ, ᱵᱟᱲᱟᱭ ᱠᱟᱜ᱾ ᱦᱚᱸ, ᱛᱚᱵᱮ ᱟᱫᱚ ᱪᱟᱴᱤᱝ ᱤᱧ ᱪᱮᱥᱴᱟᱭᱟᱹᱧ ᱵᱩᱡᱷᱟᱹᱣ, ᱡᱟᱦᱟᱸ ᱞᱮᱠᱟᱛᱮ ᱪᱟᱴᱤᱝ ᱛᱮᱜᱮ ᱵᱚᱱ ᱤᱭᱟᱹ ᱫᱟᱲᱮᱭᱟᱜᱼᱟ, ᱟᱫᱚ ᱱᱚᱝᱠᱟ ᱫᱚ ᱵᱟᱝ᱾ ᱦᱮᱸ? ᱪᱟᱴᱤᱝ ᱪᱷᱟᱹᱲᱤ ᱫᱚ ᱪᱮᱫ ᱦᱚᱸ ᱵᱟᱹᱧ ᱫᱟᱲᱮᱭᱟᱜᱼᱟ ᱤᱧ ᱫᱚ᱾ ᱠᱤᱱᱛᱩ ᱛᱟᱞᱟ ᱛᱟᱞᱟ ᱨᱮ ᱫᱮᱭᱟ ᱪᱟᱴᱤᱝ ᱠᱟᱛᱮ ᱨᱮᱦᱚᱸ ᱢᱤᱫᱴᱟᱝ ᱱᱚᱝᱠᱟ ᱥᱟᱢᱱᱟ ᱥᱟᱢᱱᱤ ᱫᱚᱞᱟᱝ ᱧᱮᱯᱮᱞ ᱧᱚᱜᱚᱜ ᱜᱮᱭᱟ, ᱵᱟᱠᱷᱟᱱ ᱵᱟᱹᱧ ᱛᱟᱦᱮᱸ ᱫᱟᱲᱮᱭᱟᱜᱼᱟ ᱚᱱᱠᱟ, ᱵᱩᱡᱷᱟᱹᱣ ᱥᱮ? ᱦᱳᱭ, ᱚᱱᱟ ᱫᱚ ᱧᱮᱞᱟᱹᱧ ᱵᱩᱡᱷᱟᱹᱣ ᱥᱮ᱾ ᱦᱚᱸ, ᱪᱟᱴᱤᱝ ᱛᱮᱜᱮ ᱱᱟᱜ ᱤᱧ ᱞᱟᱹᱭᱟ ᱢᱟ ᱱᱚᱣᱟ ᱡᱟᱭᱜᱟ ᱦᱤᱡᱩᱜ ᱢᱮ, ᱵᱩᱡᱷᱟᱹᱣ? ᱱᱚᱰᱮᱢ ᱥᱮᱴᱮᱨᱚᱜᱼᱟ, ᱵᱤᱞᱥᱩ ᱨᱮᱢ ᱥᱮᱴᱮᱨᱚᱜᱼᱟ᱾ ᱵᱟᱠᱷᱟᱱᱮᱢ ᱞᱟᱹᱭᱟ ᱤᱧ ᱫᱚ ᱚᱱᱟ ᱚᱠᱟᱢ ᱪᱟᱴᱤᱝ ᱞᱮᱜᱼᱟ, ᱚᱱᱟ ᱚᱞ ᱢᱩᱪᱟᱹᱫ ᱢᱩᱪᱟᱹᱫ ᱨᱮ ᱥᱮᱴᱮᱨ ᱠᱟᱹᱣᱫᱤᱧᱟ, ᱚᱱᱟ ᱠᱷᱟᱹᱛᱤᱨ ᱞᱮᱴ ᱮᱱᱟ᱾ ᱚᱱᱠᱟ ᱠᱚ ᱟᱞᱚᱢ ᱞᱟᱹᱭᱟ, ᱦᱮᱸ? ᱟᱪᱪᱷᱟ, ᱴᱷᱤᱠ ᱜᱮᱭᱟ, ᱦᱮᱸ᱾ ᱢᱟ ᱛᱚᱵᱮ ᱦᱩᱰᱩᱨᱤᱧ ᱪᱟᱞᱟᱜ ᱠᱟᱱᱟ ᱤᱱᱠᱟᱹ ᱜᱮ, ᱦᱮᱸ? ᱟᱫᱚ ᱵᱤᱡᱽᱞᱤᱢ ᱪᱟᱞᱟᱣ ᱩᱛᱟᱹᱨᱚᱜᱼᱟ ᱥᱮ? ᱵᱟ᱾ ᱚᱱᱠᱟ ᱟᱞᱚᱢ ᱞᱟᱹᱭ ᱧᱟ, ᱤᱧ ᱫᱚ ᱪᱮᱫ ᱮᱢ ᱨᱚᱦᱮᱫ ᱤᱧ ᱠᱟᱱᱟ ᱥᱮ? ᱭᱟ, ᱵᱟᱝᱟ, ᱟᱫᱚ ᱧᱩᱛᱩᱢ ᱜᱮᱛᱟᱢ ᱵᱤᱡᱽᱞᱤ ᱫᱚ, ᱟᱫᱚ ᱪᱤᱞᱤᱧ ᱦᱚᱦᱚᱣᱟᱢᱟ? ᱠᱩᱲᱤ ᱦᱚᱸ ᱡᱟᱦᱟᱸ ᱞᱮᱠᱟᱢ ᱧᱮᱞᱚᱜ ᱠᱟᱱᱟ ᱥᱮ, ᱚᱱᱟ ᱵᱤᱡᱽᱞᱤ ᱧᱩᱛᱩᱢ ᱦᱚᱸ ᱚᱱᱠᱟ ᱜᱮ ᱥᱚᱵᱷᱟ ᱠᱷᱟᱣᱟᱜ ᱠᱟᱱᱟ᱾ ᱦᱳᱭ, ᱢᱟ ᱛᱚᱵᱮ ᱪᱟᱞᱟᱜ ᱠᱟᱱᱟ, ᱦᱮᱸ? ᱦᱳᱭ, ᱪᱟᱞᱟᱜ ᱢᱮ᱾ ᱮ, ᱵᱤᱡᱽᱞᱤ, ᱟᱫᱚ ᱫᱷᱤᱱᱟᱹᱝ ᱠᱷᱚᱱ ᱜᱮᱞᱟᱝ ᱪᱟᱴᱤᱝ ᱟᱱᱟ ᱭᱟ᱾ ᱮ ᱵᱩᱰᱷᱤ, ᱭᱟ ᱞᱚᱜᱚᱱ ᱧᱚᱜ ᱠᱚᱴᱮᱡ ᱢᱮ ᱥᱮ᱾ ᱮᱱᱟᱝ ᱠᱷᱚᱱᱮ ᱠᱚᱴᱮᱡ ᱟᱠᱟᱱᱟ᱾ ᱩᱞᱤ ᱫᱟᱜ ᱠᱚ ᱵᱷᱟᱨᱟᱣ ᱪᱟᱵᱟᱭᱮᱱ ᱛᱤᱧᱟ᱾ ᱟᱫᱚ ᱫᱟᱠᱟ ᱫᱚᱧ ᱡᱚᱢᱟ ᱥᱮ ᱵᱟᱝᱟ ᱛᱮᱦᱮᱧ? ᱥᱮ ᱜᱟᱯᱟ ᱠᱚ ᱥᱮᱫ ᱤᱧ ᱡᱚᱢᱟ, ᱞᱟᱹᱭ ᱢᱮᱥᱮ? ᱱᱚᱣᱟ ᱫᱚᱧ ᱠᱚᱴᱮᱡ ᱮ ᱠᱟᱱ ᱜᱮᱫᱚ, ᱟᱨᱚ ᱪᱮᱫ ᱞᱮᱠᱟᱧ ᱠᱚᱴᱮᱡ ᱮᱭᱟ? ᱱᱚᱜᱼᱚᱭ ᱮᱱᱟᱝ ᱠᱷᱚᱱ ᱱᱚᱰᱮ ᱫᱩᱲᱩᱵ ᱫᱩᱲᱩᱵ ᱛᱤᱧ ᱞᱟᱸᱜᱟ ᱪᱟᱵᱟᱭᱮᱱᱟ᱾ ᱢᱤᱫ, ᱢᱟᱱᱮ, ᱥᱩᱠᱟᱹ ᱜᱮ ᱵᱟᱢ ᱨᱤᱫ ᱫᱟᱲᱮᱭᱟᱠᱚ ᱠᱟᱱᱟ᱾ ᱟᱢ ᱪᱮᱫ ᱤᱧ ᱞᱟᱹᱭᱟ ᱢᱟᱥᱮ? ᱢᱟᱹᱨᱤᱪ ᱠᱚᱫᱚ ᱩᱠᱩᱨᱤᱡ? ᱟᱫᱚ ᱟᱢ ᱜᱮ ᱠᱚᱴᱮᱡ ᱮᱢ ᱞᱟᱹᱭᱟᱫᱤᱧ ᱫᱚ᱾ ᱥᱩᱠᱟᱹ ᱠᱚᱴᱮᱡ ᱤᱧ ᱞᱟᱹᱭᱟᱫᱮᱭᱟ, ᱠᱷᱟᱹᱞᱤ ᱥᱩᱠᱟᱹᱭ ᱠᱚᱴᱮᱡᱟ᱾ ᱢᱟᱹᱨᱤᱪ ᱦᱚᱸ ᱵᱟᱹᱱᱩᱜ, ᱵᱩᱞᱩᱝ ᱦᱚᱸ ᱵᱟᱹᱱᱩᱜ᱾ ᱢᱟᱱᱮ, ᱤᱧ 80 ᱵᱚᱨᱥᱚᱧ ᱯᱟᱨᱚᱢ ᱠᱮᱫ ᱜᱮᱭᱟ, ᱤᱧᱟᱹᱜ ᱵᱚᱦᱚᱜ ᱮ ᱠᱟᱹᱢᱤᱭᱮᱫ ᱜᱮᱭᱟᱭ᱾ ᱟᱨ ᱱᱩᱭ ᱵᱩᱰᱷᱤ ᱫᱚ ᱛᱟᱹᱦᱩ ᱛᱷᱩᱝᱞᱤ ᱤᱫᱤᱜ ᱠᱟᱱᱟᱭ᱾ ᱤᱥ, ᱪᱮᱫ ᱤᱧ ᱢᱮᱛᱟᱢᱟ? ᱦᱚᱸ ᱢᱟ, ᱤᱱᱠᱟᱹ ᱜᱮ ᱤᱢᱟᱹᱧ ᱢᱮ ᱫᱮ, ᱤᱱᱟᱹ ᱜᱮ ᱪᱟᱞᱟᱣ ᱠᱟᱛᱮ ᱵᱩᱞᱩᱝ ᱛᱟᱱᱟᱜ ᱤᱧ ᱮᱨ ᱠᱟᱛᱮ ᱤᱧ ᱡᱚᱢᱟ, ᱟᱫᱚ ᱪᱮᱫ? ᱫᱟᱠᱟ ᱞᱩᱢ ᱫᱟᱲᱮᱭᱟᱜᱼᱟ ᱪᱮ ᱚᱱᱟ ᱦᱚᱸ ᱤᱧ ᱛᱤᱧ ᱞᱩ ᱡᱚᱝ? ᱞᱩ ᱟᱢᱟᱹᱧ ᱱᱟᱜ, ᱫᱟᱠᱟ ᱞᱩ ᱫᱚᱧ ᱫᱟᱲᱮᱭᱟᱜ ᱜᱮᱭᱟ᱾ ᱫᱟᱲᱮᱭᱟᱜ ᱜᱮᱭᱟᱢ ᱛᱚ? ᱦᱚᱸ᱾ ᱴᱷᱤᱠ ᱜᱮᱭᱟ ᱛᱚᱵᱮ ᱦᱟᱸᱜ᱾ ᱚᱠᱟᱭᱮᱱᱟ ᱠᱤᱱ ᱵᱟᱹᱵᱩ ᱛᱤᱠᱤᱱ? ᱚᱱᱛᱮ ᱵᱟᱦᱨᱮ ᱥᱮᱱ ᱜᱮᱠᱤᱱ ᱪᱟᱞᱟᱣ ᱟᱠᱟᱱ ᱫᱚ ᱩᱱᱠᱤᱱ ᱢᱟ᱾ ᱠᱷᱟᱹᱞᱤ ᱵᱟᱦᱨᱮ ᱥᱮᱱ ᱜᱮ᱾ ᱟᱢ ᱜᱮᱢ ᱵᱷᱮᱡᱟᱭᱮᱫ ᱠᱤᱱᱟ, ᱚᱲᱟᱜ ᱨᱮ ᱩᱱᱟᱹᱜ ᱠᱟᱹᱢᱤ ᱠᱚ ᱢᱮᱱᱟᱜᱼᱟ, ᱚᱱᱟ ᱠᱚᱫᱚ ᱠᱷᱟᱹᱞᱤ᱾ ᱮ ᱵᱟ, ᱵᱟᱭᱟ᱾ ᱭᱟ, ᱚᱠᱟ ᱥᱮᱫ ᱨᱮ ᱢᱮᱱᱟᱜ? ᱱᱚᱜᱼᱚᱭ ᱱᱚᱰᱮ ᱢᱮᱫ ᱠᱚ ᱵᱟᱝ ᱴᱮᱸᱜᱟᱱᱚᱜ ᱠᱟᱱ ᱛᱟᱢᱟ᱾ ᱱᱚᱰᱮ ᱪᱮᱫ ᱟᱫᱚ ᱵᱟᱱᱟ ᱦᱚᱲ ᱛᱮᱵᱤᱱ ᱦᱚᱨᱚᱜ ᱠᱟᱜᱼᱟ ᱱᱚᱣᱟ? ᱪᱮᱫ ᱞᱤᱧ ᱦᱚᱨᱚᱜ ᱠᱟᱜᱼᱟ? ᱪᱩᱠᱟᱹ ᱟᱢ ᱟᱭᱳ ᱠᱚᱴᱮᱡ ᱟᱹᱧ ᱠᱟᱱᱟᱭ ᱮᱱᱟᱝ ᱠᱷᱚᱱ᱾ ᱢᱟᱹᱨᱤᱪ ᱵᱟᱹᱱᱩᱜ, ᱵᱩᱞᱩᱝ ᱵᱟᱹᱱᱩᱜ᱾ ᱟᱫᱚ ᱮᱠᱮᱱ ᱪᱩᱠᱟᱹ? ᱟᱫᱚ ᱚᱱᱟᱜᱮ ᱱᱩᱭᱟᱜ ᱵᱚᱦᱚᱜ ᱢᱟ ᱵᱟᱭ ᱠᱟᱹᱢᱤᱭᱟ᱾ ᱤᱧ ᱧᱮᱞ ᱢᱮ, ᱵᱚᱦᱚᱜ ᱯᱟᱹᱰᱩ ᱪᱟᱵᱟᱭᱮᱱ ᱫᱤᱱ ᱨᱮᱦᱚᱸ ᱵᱚᱦᱚᱜ ᱮ ᱠᱟᱹᱢᱤ᱾ ᱮ ᱵᱟ, ᱵᱩᱞᱩᱝ ᱢᱟ ᱚᱸᱰᱮ ᱛᱟᱦᱮᱸ ᱞᱮᱱ ᱫᱚ ᱪᱩᱞᱦᱟᱹ ᱵᱩᱴᱟᱹ ᱴᱷᱮᱱ, ᱟᱨᱦᱚᱸ ᱢᱟᱹᱨᱤᱪ ᱠᱚ, ᱯᱮᱸᱭᱟᱡᱽ ᱠᱚᱦᱚᱸ ᱵᱟᱭ ᱢᱮᱥᱟ ᱠᱟᱜᱼᱟ᱾ ᱟᱫᱚ ᱚᱠᱟ ᱵᱤᱱ ᱡᱚᱢᱟ? ᱚᱱᱟ ᱫᱚ ᱟᱫᱚ ᱤᱧᱤᱧ ᱟᱹᱜᱩᱭᱟ, ᱚᱱᱟ ᱠᱷᱟᱱ ᱢᱟ ᱤᱧ ᱜᱤᱧ ᱠᱚᱴᱮᱡ᱾ ᱱᱩᱭ ᱡᱮ ᱠᱚᱴᱮᱡᱟ᱾ ᱡᱟᱦᱟᱸ ᱞᱮᱠᱟ ᱜᱮᱵᱤᱱ ᱡᱚᱢ ᱠᱮᱫ᱾ ᱮ ᱵᱟ, ᱪᱮᱫ ᱦᱳᱭ, ᱦᱮᱸ? ᱯᱩᱭᱥᱟᱹ ᱤᱢᱟᱹᱧ ᱢᱮ᱾ ᱯᱩᱭᱥᱟᱹ? ᱦᱳᱭ᱾ ᱯᱩᱭᱥᱟᱹ ᱫᱚ ᱫᱚᱨᱠᱟᱨᱟᱜ ᱠᱟᱹᱱᱟᱹᱧ᱾ ᱮ ᱜᱚ, 2 ᱴᱟᱠᱟᱧ ᱫᱚᱦᱚ ᱞᱮᱫ ᱛᱟᱦᱮᱱᱟ, ᱯᱟᱠᱮᱴ ᱨᱮ ᱢᱮᱱᱟᱜ ᱜᱮᱭᱟ ᱥᱮ? ᱦᱚᱸ, ᱢᱮᱱᱟᱜ ᱟᱠᱟᱫ ᱜᱮᱭᱟ᱾ ᱫᱳ, ᱤᱫᱤ ᱢᱮ, ᱪᱚᱠᱞᱮᱴ ᱛᱟᱱᱟᱜ ᱡᱚᱢ ᱢᱮ᱾ ᱤᱧ ᱫᱚ ᱚᱱᱟ 2 ᱴᱟᱠᱟ ᱠᱚᱫᱚ ᱵᱟᱝᱟ᱾ ᱟᱫᱚ? 3-4 ᱦᱟᱡᱟᱨ ᱴᱟᱠᱟ ᱫᱚᱨᱠᱟᱨ᱾ 3-4 ᱦᱟᱡᱟᱨ? ᱦᱳᱭ᱾ 3-4 ᱦᱟᱡᱟᱨ? ᱚᱱᱟ ᱫᱚ ᱩᱱᱟᱹᱜ ᱰᱷᱮᱨ ᱯᱩᱭᱥᱟᱹ ᱫᱚᱢ ᱪᱤᱠᱟᱹᱭᱟ ᱢᱟᱥᱮ? ᱤᱧ ᱫᱚ ᱫᱚᱨᱠᱟᱨᱤᱧ ᱞᱟᱜᱟᱣ᱾ ᱠᱩᱞᱤᱭᱮ ᱢᱮᱥᱮ, ᱪᱮᱫ ᱮ ᱪᱤᱠᱟᱹᱭᱟᱭ ᱢᱟᱥᱮ? ᱦᱟᱱᱮ 3-4 ᱦᱟᱡᱟᱨ ᱴᱟᱠᱟᱭ ᱞᱟᱹᱭ᱾ ᱪᱤᱠᱟᱹᱭ ᱞᱟᱹᱜᱤᱫ ᱛᱮ 3-4 ᱦᱟᱡᱟᱨ ᱴᱟᱠᱟ ᱫᱚ? ᱦᱮᱸ? ᱤᱧ ᱫᱚᱨᱠᱟᱨᱟ, ᱤᱧ ᱱᱚᱜᱼᱚᱭ ᱟᱵᱚ ᱚᱲᱟᱜ ᱞᱟᱹᱜᱤᱫ ᱜᱮ ᱵᱮᱥ ᱡᱤᱱᱤᱥ ᱤᱧ ᱟᱹᱜᱩ ᱞᱟᱹᱜᱤᱫ ᱵᱟ᱾ ᱵᱮᱥ ᱡᱤᱱᱤᱥ? ᱦᱳᱭ᱾ ᱪᱮᱫ ᱡᱤᱱᱤᱥ? ᱤᱧ ᱟᱹᱜᱩᱭ ᱞᱟᱹᱜᱤᱫ, ᱧᱮᱞ ᱵᱤᱱ ᱱᱟᱜ, ᱤᱧ ᱫᱚ ᱞᱚᱜᱚᱱ 3-4 ᱦᱟᱡᱟᱨ ᱴᱟᱠᱟ ᱮᱢᱟᱭ ᱵᱤᱱ, ᱤᱱᱟᱹ ᱯᱚᱨᱮ ᱚᱱᱟ ᱡᱤᱱᱤᱥ ᱱᱟᱜ ᱵᱤᱱ ᱧᱮᱞᱟ᱾ ᱦᱳᱭ᱾ ᱡᱚᱛᱚ ᱡᱤᱱᱤᱥ ᱜᱮ ᱢᱮᱱᱟᱜ, ᱵᱟᱥᱮ? ᱟᱫᱚ? ᱰᱮᱠᱪᱤ ᱦᱚᱸ ᱢᱮᱱᱟᱜ ᱠᱟᱜ᱾ ᱠᱚᱲᱦᱟ ᱦᱚᱸ ᱢᱮᱱᱟᱜ ᱜᱮᱭᱟ᱾ ᱜᱷᱟᱜᱽᱨᱟ ᱦᱚᱸ ᱢᱮᱱᱟᱜ᱾ ᱵᱟᱹᱴᱤ ᱦᱚᱸ ᱢᱮᱱᱟᱜ ᱜᱮᱭᱟ᱾ ᱵᱟᱹᱴᱤ ᱦᱚᱸ ᱢᱮᱱᱟᱜ᱾ ᱚᱱᱟ ᱜᱷᱟᱜᱽᱨᱟ ᱵᱟᱹᱴᱤ ᱠᱟᱛᱷᱟ ᱫᱚ ᱵᱟᱝᱟ ᱵᱟ, ᱟᱵᱚ ᱜᱟᱢᱪᱷᱟ ᱦᱚᱸ ᱵᱟᱨᱭᱟ ᱢᱮᱱᱟᱜ᱾ ᱤᱧ ᱱᱚᱜᱼᱚᱭ ᱥᱟᱹᱲᱤ ᱵᱟᱨᱭᱟ ᱢᱮᱱᱟᱜ ᱜᱮᱭᱟ᱾ ᱚᱱᱟ ᱥᱟᱹᱲᱤ ᱠᱚᱫᱚ ᱵᱟᱝᱟ᱾ ᱱᱚᱜᱼᱚᱭ ᱛᱚ, ᱫᱷᱩᱛᱤ ᱠᱚᱦᱚᱸ ᱵᱮᱥ ᱜᱮᱛᱤᱧᱟ, ᱜᱮᱧᱡᱤ ᱦᱚᱸ ᱵᱮᱥ ᱜᱮ᱾ ᱮ ᱵᱟ, ᱤᱧ ᱟᱹᱜᱩᱭ ᱞᱟᱹᱜᱤᱫ, ᱟᱨ ᱧᱮᱞᱟ ᱵᱤᱱ ᱱᱟᱜ, ᱦᱳᱭ᱾ ᱴᱤᱵᱷᱤ? ᱚᱱᱟ ᱠᱚᱫᱚ ᱵᱟᱝᱟ᱾ ᱪᱮᱫ ᱠᱚᱭ ᱟᱹᱜᱩᱭ ᱞᱟᱹᱜᱤᱫ ᱟᱭ ᱢᱟᱥᱮ? ᱮ ᱵᱟ, ᱚᱱᱟ ᱫᱚ ᱪᱮᱫ ᱵᱟᱲᱟᱭᱟᱢ? ᱦᱮᱸ᱾ ᱚᱱᱟ ᱱᱤᱱ ᱫᱟᱢ ᱵᱚᱠᱥ ᱞᱮᱠᱟᱱᱟᱜ ᱮᱢᱚᱜ ᱟᱠᱚ᱾ ᱚᱱᱟ ᱣᱟᱭᱯᱷᱟᱭ ᱠᱚ ᱞᱟᱹᱭᱟ, ᱵᱩᱡᱷᱟᱹᱣ? ᱚᱱᱟ ᱣᱟᱭᱯᱷᱟᱭ ᱜᱮ, ᱚᱱᱟᱜᱤᱧ ᱟᱹᱜᱩᱭᱟᱹᱧ᱾ ᱤᱱᱟᱹ ᱠᱷᱟᱱ ᱤᱧᱟᱹᱜ ᱢᱳᱵᱟᱭᱤᱞ ᱠᱚ ᱢᱟᱱᱮ ᱥᱯᱤᱰ ᱛᱮ ᱪᱟᱹᱞᱩᱜᱼᱟ, ᱵᱟᱲᱟᱭ? ᱪᱤᱞᱤ ᱞᱟᱹᱭ ᱠᱮᱜᱼᱟᱭ? ᱣᱟᱭᱯᱷᱟᱭ ᱥᱮ ᱪᱮᱫ ᱞᱟᱹᱭ ᱠᱮᱜᱼᱟᱭ? ᱦᱳᱭ, ᱚᱱᱟ ᱫᱚ ᱡᱚᱛᱚᱣᱟᱜ ᱪᱟᱹᱞᱩᱜᱼᱟ᱾ ᱡᱚᱛᱚᱱᱟᱜ? ᱦᱚᱸ᱾ ᱥᱚᱝᱥᱟᱨ ᱦᱚᱸ ᱪᱟᱹᱞᱩᱜᱼᱟ? ᱥᱚᱝᱥᱟᱨ ᱠᱚᱫᱚ ᱵᱟᱝᱟ, ᱟᱢ ᱢᱟ ᱛᱚᱵᱮ ᱵᱟᱝ᱾ ᱪᱚᱸᱫᱟ ᱦᱚᱸ ᱵᱟᱝ ᱦᱩᱭᱟᱹᱧᱟ ᱤᱧ ᱫᱚ᱾ ᱮ ᱵᱟᱹᱵᱩ, ᱦᱚᱸ, 3-4 ᱦᱟᱡᱟᱨ, ᱴᱷᱤᱠ ᱜᱮᱭᱟ, ᱤᱧ ᱯᱩᱭᱥᱟᱹᱧ ᱟᱹᱜᱩᱣᱟᱢᱟ, ᱵᱩᱡᱷᱟᱹᱣ, ᱵᱮᱝᱠ ᱠᱷᱚᱱ ᱩᱴᱷᱟᱹᱣ ᱟᱹᱜᱩ ᱠᱟᱛᱮ ᱟᱢ ᱤᱫᱤ ᱛᱮ ᱟᱹᱜᱩᱭ ᱢᱮ᱾ ᱮ ᱜᱚ, ᱦᱚᱸ᱾ ᱰᱮᱠᱪᱤ ᱠᱚ ᱜᱟᱥᱟᱣ ᱠᱟᱛᱮ ᱫᱚᱦᱚ ᱵᱟᱭ ᱠᱟᱜ ᱛᱟᱞᱟᱝ ᱢᱮ, ᱵᱩᱡᱷᱟᱹᱣ? ᱦᱚᱸ᱾ ᱟᱫᱚ ᱫᱟᱠᱟ ᱪᱚᱸᱫᱟ ᱠᱚ ᱵᱟᱝ ᱦᱩᱭᱩᱜᱼᱟ᱾ ᱟᱫᱚ ᱚᱸᱰᱮ ᱠᱷᱚᱡ ᱜᱮ ᱵᱟᱹᱵᱩ, ᱟᱫᱚ ᱯᱩᱨᱟᱹ ᱵᱚᱱ ᱡᱚᱢ ᱩᱛᱟᱹᱨᱟ ᱥᱮ? ᱚᱱᱟ ᱠᱚᱫᱚ ᱵᱟᱭ ᱪᱟᱹᱞᱩᱜᱼᱟ᱾ ᱱᱚᱣᱟ ᱫᱚ ᱚᱠᱟ ᱚᱱᱮ ᱴᱤᱵᱷᱤ, ᱦᱮᱸ᱾ ᱵᱩᱡᱷᱟᱹᱣ? ᱦᱮᱸ᱾ ᱢᱳᱵᱟᱭᱤᱞ, ᱦᱮᱸ᱾ ᱚᱱᱮ ᱡᱮ ᱢᱤᱫᱴᱮᱱ ᱴᱟᱣᱟᱨ ᱞᱮᱠᱟ ᱠᱟᱹᱴᱷᱤ ᱞᱮᱠᱟ ᱵᱟᱝ ᱛᱤᱸᱜᱩ ᱠᱚᱜᱼᱟ? ᱦᱮᱸ᱾ ᱦᱳᱭ, ᱚᱱᱮ ᱚᱱᱟ ᱯᱩᱨᱟᱹ ᱥᱯᱤᱰ ᱨᱮ ᱦᱤᱡᱩᱜᱼᱟ, ᱧᱟᱢᱟ, ᱡᱟᱦᱟᱸᱭᱮᱢ ᱠᱚᱞᱟᱭᱟᱢ ᱠᱤ ᱱᱚᱝᱠᱟ ᱚᱞ ᱠᱟᱛᱮᱢ ᱵᱷᱮᱡᱟᱭᱟᱢ, ᱟᱹᱰᱤ ᱞᱚᱜᱚᱱ ᱛᱮ ᱥᱮᱴᱮᱨᱟᱭᱟ᱾ ᱮ ᱵᱟᱹᱵᱩ, ᱵᱩᱡᱷᱟᱹᱣ? ᱚᱱᱮ ᱚᱱᱟ ᱡᱤᱱᱤᱥ᱾ ᱦᱩᱲᱩ ᱪᱟᱣᱞᱮ ᱠᱚ ᱧᱟᱢᱚᱜᱼᱟ ᱥᱮ? ᱦᱩᱲᱩ ᱪᱟᱣᱞᱮ ᱠᱚᱫᱚ ᱵᱟᱭ ᱧᱟᱢᱚᱜᱼᱟ, ᱚᱱᱟ ᱠᱚᱫᱚ ᱤᱧ ᱫᱚ ᱯᱩᱭᱥᱟᱹ ᱛᱮᱫᱚ ᱤᱭᱟᱹᱧ ᱢᱮᱱ᱾ ᱟᱫᱚ ᱚᱱᱟ ᱫᱚ ᱟᱹᱜᱩ ᱠᱟᱛᱮ ᱪᱮᱫ ᱮᱢ ᱪᱤᱠᱟᱹᱭᱟ ᱚᱱᱟ ᱫᱚ? ᱤᱧ ᱫᱚ ᱟᱹᱜᱩ ᱠᱟᱛᱮ ᱚᱲᱟᱜ ᱨᱤᱧ ᱟᱠᱟ ᱠᱟᱜ ᱟᱹᱧ᱾ ᱪᱤᱠᱟᱹᱭᱟᱢ ᱟᱫᱚ? ᱮ ᱵᱟ, ᱚᱱᱟ ᱫᱚ ᱤᱧ ᱫᱚ ᱱᱚᱜᱼᱚᱭ ᱚᱞᱚᱜ ᱠᱟᱱ ᱫᱩᱧ ᱠᱚᱞᱮᱡᱽ ᱠᱚᱨᱮ᱾ ᱦᱮᱸ᱾ ᱯᱷᱚᱨᱢ ᱠᱚ ᱟᱨ ᱪᱟᱹᱠᱨᱤ ᱵᱟᱹᱠᱨᱤ ᱠᱚ ᱚᱠᱟ ᱠᱚᱨᱮ ᱪᱮᱫ ᱠᱚ ᱚᱰᱚᱠᱚᱜ ᱠᱟᱱᱟ, ᱦᱮᱸ᱾ ᱡᱚᱛᱚᱣᱟᱜ ᱤᱧ ᱧᱮᱞ ᱫᱟᱲᱮᱭᱟᱜᱼᱟ, ᱵᱩᱡᱷᱟᱹᱣ? ᱤᱧ ᱨᱮᱱ ᱡᱚᱴᱟᱣ ᱠᱚᱫᱚ ᱡᱚᱛᱚ ᱚᱲᱟᱜ ᱚᱲᱟᱜ ᱠᱚ ᱵᱟᱹᱭᱥᱟᱹᱣ ᱠᱚᱣᱟ, ᱟᱢ ᱵᱟᱢ ᱵᱟᱹᱭᱥᱟᱹᱣ᱾ ᱦᱮᱸ᱾ ᱧᱟᱢᱟᱹᱧ ᱢᱮ 3-4 ᱦᱟᱡᱟᱨ ᱴᱟᱠᱟ, ᱦᱳᱭ, ᱧᱟᱢᱟᱹᱧ ᱢᱮ, ᱤᱧ ᱪᱟᱞᱟᱣ ᱮᱱ᱾ ᱮ ᱜᱚ, ᱦᱚᱸ᱾ ᱪᱮᱫ ᱮ ᱞᱟᱜᱟᱣᱟᱭ ᱞᱟᱹᱭᱮᱫ ᱫᱚᱭ, ᱪᱟᱹᱠᱨᱤ ᱧᱟᱢᱟᱭ, ᱵᱩᱡᱷᱟᱹᱣ? ᱦᱚᱸ᱾ ᱚᱱᱟ ᱞᱟᱜᱟᱣ ᱞᱮᱠᱷᱟᱱ ᱪᱟᱹᱠᱨᱤ ᱦᱤᱡᱩᱜᱼᱟ᱾ ᱦᱚᱸ᱾ ᱟᱫᱚ ᱵᱮᱜᱽ ᱠᱷᱚᱡ ᱩᱰᱩᱠ ᱠᱟᱛᱮ ᱤᱧ ᱮᱢᱟᱭᱟ? ᱟᱫᱚ ᱮᱢᱟᱭ ᱢᱮ, ᱠᱚᱭᱮᱱ ᱢᱮ ᱠᱷᱟᱱᱮ᱾ ᱮᱢᱟᱭᱟᱹᱧ ᱢᱟᱥᱮ? ᱦᱚᱸ, ᱮᱢᱟᱭ ᱢᱮ ᱩᱰᱩᱠ ᱠᱟᱛᱮ᱾ ᱦᱳᱭ, ᱛᱚᱵᱮ ᱚᱱᱟᱜᱮ ᱟᱫᱚ ᱵᱮᱝᱠ ᱥᱮᱱ ᱪᱟᱞᱟᱣ ᱦᱩᱭᱩᱜᱼᱟ, ᱵᱟᱥᱮ? ᱦᱳᱭ, ᱟᱡ ᱜᱮ ᱤᱫᱤ ᱦᱚᱪᱚᱭ ᱢᱮ, ᱟᱢ ᱫᱚ ᱪᱮᱫ ᱞᱮᱠᱟᱢ ᱪᱟᱞᱟᱣ ᱫᱟᱲᱮᱭᱟᱜᱼᱟ? ᱦᱳᱭ, ᱛᱚᱵᱮ ᱪᱟᱞᱟᱣ ᱠᱟᱛᱮ 4000 ᱴᱟᱠᱟᱧ ᱟᱹᱜᱩᱭᱟ᱾ ᱦᱚᱸ᱾ ᱚᱱᱟ ᱴᱟᱠᱟ ᱫᱚ ᱡᱷᱚᱛᱚ ᱩᱴᱷᱟᱹᱣ ᱪᱟᱵᱟᱭ ᱢᱮ᱾ ᱦᱮᱸ? ᱵᱟᱵᱟ, ᱪᱮᱫ ᱵᱟᱹᱵᱩ, ᱪᱮᱫ ᱚᱠᱟ ᱥᱮᱱᱮᱢ ᱥᱮᱱᱚᱜ ᱞᱟᱹᱜᱤᱫ ᱟᱢ ᱡᱚᱦᱟᱨ ᱟᱹᱞᱤᱧ ᱠᱟᱱ ᱫᱚ? ᱵᱟᱝᱟ ᱵᱟᱵᱟ, ᱯᱩᱭᱥᱟᱹ ᱠᱟᱛᱷᱟ ᱯᱮ ᱨᱚᱯᱚᱲ ᱠᱟᱱ ᱛᱟᱦᱮᱸᱫ ᱛᱚ, ᱚᱱᱟᱜᱮ ᱦᱮᱡ ᱠᱟᱱᱟ᱾ ᱚ, ᱚᱱᱟ ᱠᱷᱟᱹᱛᱤᱨ? ᱦᱳᱭ, ᱡᱷᱚᱛᱚ ᱩᱴᱷᱟᱹᱣ ᱪᱟᱵᱟᱭ ᱵᱤᱱ᱾ ᱦᱮᱸ, ᱡᱚᱦᱟᱨ ᱞᱮᱠᱷᱟᱱ ᱯᱩᱭᱥᱟᱹ ᱦᱟᱸᱜ ᱧᱟᱢᱚᱜᱼᱟ ᱵᱟ᱾ ᱠᱷᱟᱹᱞᱤ ᱟᱢ ᱡᱮ ᱦᱚᱯᱚᱱ ᱵᱟᱹᱵᱩ, ᱮ ᱵᱟᱹᱵᱩ, ᱦᱮᱸ᱾ ᱫᱤᱱ ᱥᱟᱨᱟ ᱫᱚ ᱟᱞᱚᱢ ᱡᱚᱦᱟᱨᱟ, ᱡᱚᱦᱟᱨ, ᱢᱟᱱᱮ ᱠᱩᱢᱵᱽᱲᱩ ᱠᱚᱠᱚ ᱡᱚᱦᱟᱨᱟ, ᱵᱩᱡᱷᱟᱹᱣ? ᱢᱟᱱᱮ ᱵᱟᱠᱚ ᱞᱟᱹᱭᱟ, ᱚᱱᱮ ᱫᱤᱠᱩ ᱛᱮᱠᱚ ᱞᱟᱹᱭ ᱫᱚ, "ᱩᱛᱤ ᱵᱷᱩᱠᱛᱤ ᱪᱩᱨᱚᱨᱟ ᱞᱟᱠᱷᱩᱬᱟ", ᱚᱱᱮ ᱚᱱᱠᱟᱧ ᱵᱩᱡᱷᱟᱹᱣᱮᱫ ᱢᱮᱭᱟ᱾ ᱮ ᱵᱟ, ᱫᱟᱫᱟ ᱢᱟ ᱚᱱᱮ ᱚᱱᱠᱟ ᱞᱟᱹᱭ ᱠᱮᱜᱼᱟ, ᱯᱩᱭᱥᱟᱹ ᱠᱟᱛᱷᱟ᱾ 4000 ᱤᱧ ᱩᱴᱷᱟᱹᱣ ᱟᱹᱜᱩᱣᱟᱭᱟ᱾ ᱟᱨ ᱤᱧ ᱫᱚ ᱠᱟᱹᱡ ᱰᱷᱮᱨ ᱧᱚᱜ ᱟᱫᱚ᱾ ᱩᱱᱤ ᱫᱚ ᱪᱤᱞᱤ ᱯᱷᱟᱭ ᱮ ᱞᱟᱹᱭ ᱠᱮᱜᱼᱟᱭ? ᱪᱮᱫ ᱣᱟᱭᱯᱷᱟᱭ ᱥᱮ ᱣᱟᱭᱯᱷᱟᱭ ᱮ ᱞᱟᱜᱟᱣᱟᱭ᱾ ᱟᱨ ᱤᱧ ᱫᱚ ᱚᱱᱟ ᱠᱷᱚᱱᱟᱜ ᱢᱟᱨᱟᱝᱟᱜ᱾ ᱪᱮᱫ ᱢᱟᱥᱮ? ᱪᱮᱫ? ᱟᱭᱯᱷᱟᱭ᱾ ᱦᱟᱭᱯᱷᱟᱭ? ᱦᱳᱭ᱾ ᱦᱟᱭᱯᱷᱟᱭ? ᱦᱟᱭᱯᱷᱟᱭ ᱚᱱᱟ ᱠᱷᱚᱡ ᱢᱟᱨᱟᱝ ᱦᱟᱭᱯᱷᱟᱭ ᱪᱮᱫ ᱚᱱᱟ ᱫᱚ? ᱚᱱᱟ ᱫᱚ ᱟᱭᱯᱷᱳᱱ ᱢᱳᱵᱟᱭᱤᱞ᱾ ᱟᱭᱯᱷᱳᱱ ᱱᱩᱭ ᱟᱨᱦᱚᱸ ᱯᱷᱳᱱ᱾ ᱦᱟᱯᱮ, ᱦᱟᱯᱮ ᱱᱟᱥᱮᱱᱟᱜ ᱛᱤᱸᱜᱩᱱ ᱢᱮ, ᱟᱢ ᱟᱹᱰᱤ ᱯᱷᱳᱱ ᱯᱷᱳᱱᱚᱜ ᱠᱟᱱᱟᱢ᱾ ᱦᱟᱯᱮ, ᱱᱟᱥᱮᱱᱟᱜ ᱛᱤᱸᱜᱩ᱾ ᱚᱠᱟᱛᱮ? ᱚᱠᱟᱛᱮ ᱪᱟᱞᱟᱜ ᱠᱟᱱᱟ ᱭᱳ? ᱱᱟᱥᱮᱱᱟᱜ ᱛᱤᱸᱜᱩ᱾ ᱚᱠᱟᱛᱮ ᱪᱟᱞᱟᱣ ᱮᱱᱟᱭ? ᱱᱟᱥᱮᱱᱟᱜ, ᱱᱟᱥᱮᱱᱟᱜ᱾ ᱥᱮ ᱟᱹᱜᱩ ᱠᱟᱜᱼᱟᱭ ᱯᱷᱳᱱ ᱫᱚ᱾ ᱦᱮᱸ, ᱛᱚ ᱟᱹᱜᱩ ᱠᱟᱜ ᱠᱷᱟᱱᱮ, ᱟᱹᱜᱩ ᱠᱟᱜᱼᱟᱭ᱾ ᱦᱚᱯᱚᱱ ᱵᱟᱹᱵᱩ᱾ ᱦᱚᱸ᱾ ᱦᱚᱯᱚᱱ ᱵᱟᱹᱵᱩ, ᱯᱩᱭᱥᱟᱹ ᱪᱮᱫᱟᱜ ᱵᱚᱱ ᱠᱷᱚᱨᱪᱟᱭᱟ ᱵᱩᱡᱷᱟᱹᱣ? ᱱᱚᱜᱼᱚᱭ ᱱᱚᱣᱟ ᱦᱟᱭ ᱯᱷᱟᱭ ᱯᱷᱳᱱ ᱛᱮᱜᱮ ᱟᱢ ᱯᱷᱳᱱ ᱛᱮ ᱨᱚᱯᱚᱲ ᱢᱮ, ᱦᱮᱸ? ᱱᱚᱣᱟ ᱯᱷᱳᱱ ᱛᱮᱜᱮ ᱨᱚᱯᱚᱲ? ᱱᱚᱣᱟ ᱛᱮᱫᱚ ᱵᱟᱭ ᱜᱟᱱᱚᱜ ᱫᱚ ᱵᱟ᱾ ᱪᱮᱫᱟᱜ ᱵᱟᱭ ᱜᱟᱱᱚᱜ? ᱯᱷᱳᱱ ᱜᱮᱢ ᱞᱟᱹᱭ ᱠᱮᱫ ᱫᱚ᱾ ᱱᱚᱜᱼᱚᱭ ᱱᱚᱣᱟ ᱛᱮᱜᱮ ᱤᱧ ᱩᱱ ᱫᱤᱱ ᱠᱷᱚᱱᱤᱧ ᱡᱚᱛᱚᱱᱟᱜ ᱜᱟᱱᱚᱜᱼᱟ, ᱠᱤᱱᱛᱩ ᱤᱧ ᱪᱮᱫ ᱤᱧ ᱪᱤᱠᱟᱹᱭ ᱞᱟᱹᱜᱤᱫ ᱚᱱᱟ ᱫᱚ ᱵᱟᱭ ᱜᱟᱱᱚᱜᱼᱟ᱾ ᱟᱢ ᱫᱚ ᱪᱮᱫ ᱮᱢ ᱪᱤᱠᱟᱹᱭᱟ? ᱦᱮᱸ? ᱤᱧ ᱫᱚ ᱪᱮᱫ ᱤᱧ ᱪᱤᱠᱟᱹᱭᱟ? ᱦᱳᱭ? ᱵᱷᱤᱰᱤᱭᱳ ᱠᱚᱧ ᱵᱮᱱᱟᱣ ᱠᱮᱭᱟ ᱦᱩᱛᱠᱟᱹᱢ᱾ ᱵᱷᱤᱰᱤᱭᱳᱢ ᱵᱮᱱᱟᱣᱟ? ᱦᱳᱭ᱾ ᱩᱱᱤ ᱡᱮ ᱵᱟᱝᱟ, ᱩᱱᱤ ᱤᱭᱩᱴᱩᱵᱽ ᱨᱮ᱾ ᱦᱮᱸ᱾ ᱟᱢᱟᱜ ᱪᱮᱫ ᱦᱚᱸ ᱵᱟᱢ ᱵᱟᱲᱟᱭᱟ ᱤᱭᱩᱴᱩᱵᱽ ᱵᱤᱥᱚᱭ ᱛᱮ᱾ ᱦᱮᱸ᱾ ᱩᱱᱤ ᱯᱟᱯᱟ ᱠᱤ ᱯᱚᱨᱤ ᱵᱷᱚᱫᱨᱚ ᱪᱷᱟᱯᱨᱤ, ᱦᱮᱸ᱾ ᱩᱱᱤ ᱞᱮᱠᱟ ᱜᱤᱧ ᱵᱷᱟᱭᱨᱟᱞ ᱧᱚᱜᱚᱜᱼᱟ᱾ ᱟᱯᱟ, ᱤᱧ ᱵᱷᱚᱫᱨᱚ, ᱵᱷᱚᱫᱨᱚ ᱠᱚᱢ ᱞᱟᱹᱭᱮᱜᱼᱟ ᱵᱟᱹᱵᱩ᱾ ᱵᱷᱚᱫᱨᱚ ᱜᱤᱫᱽᱨᱟᱹᱭ ᱵᱮᱱᱟᱜ ᱟᱭ ᱞᱟᱹᱭᱮᱜᱼᱟ᱾ ᱦᱳᱭ, ᱦᱳᱭ, ᱴᱷᱤᱠ, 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 ᱴᱷᱤᱠ᱾ ᱵᱷᱚᱫᱨᱚ ᱜᱤᱫᱽᱨᱟᱹᱢ ᱵᱮᱱᱟᱜᱼᱟ ᱵᱟᱝ? ᱦᱳᱭ, ᱦᱳᱭ, ᱦᱳᱭ᱾ ᱵᱷᱚᱫᱨᱚ ᱜᱤᱫᱽᱨᱟᱹ᱾ ᱦᱮᱸ ᱜᱚ? ᱦᱚᱸ᱾ ᱵᱷᱚᱫᱨᱚ ᱜᱤᱫᱽᱨᱟᱹᱭ ᱵᱮᱱᱟᱜ ᱟᱭ, ᱟᱫᱚ ᱯᱩᱭᱥᱟᱹ ᱞᱟᱝ ᱮᱢᱟᱭᱟ? ᱮᱢᱟᱭ ᱢᱮ ᱛᱚᱵᱮ᱾ ᱟᱫᱚ ᱛᱤᱱᱟᱹᱜ? ᱮᱠᱟᱣᱩᱱᱴ ᱨᱮ ᱛᱤᱱᱟᱹᱜ ᱢᱮᱱᱟᱜᱼᱟ ᱡᱷᱚᱛᱚ ᱩᱰᱩᱠ ᱪᱟᱵᱟᱭ ᱢᱮ᱾ ᱡᱷᱚᱛᱚ? ᱦᱚᱸ, ᱡᱷᱚᱛᱚ᱾ ᱛᱤᱥ ᱥᱮᱫᱟᱭ ᱠᱷᱚᱡ ᱞᱤᱧ ᱫᱚᱦᱚ ᱡᱟᱣᱨᱟ ᱞᱮᱜᱼᱟ ᱟᱨ ᱵᱷᱚᱛᱟ ᱱᱮᱛᱟᱨ ᱱᱮᱛᱟᱨ ᱚᱱᱮ ᱧᱟᱢᱚᱜ ᱠᱟᱱᱟ, ᱵᱩᱡᱷᱟᱹᱣ? ᱦᱮᱸ᱾ ᱟᱨ ᱚᱱᱟ ᱯᱩᱭᱥᱟᱹ ᱠᱚᱦᱚᱸ ᱡᱷᱚᱛᱚ ᱫᱚᱦᱚ ᱞᱮᱱᱟ᱾ ᱡᱷᱚᱛᱚ ᱵᱤᱱ ᱚᱰᱚᱠᱟ, ᱦᱟᱹᱱᱤ ᱟᱫᱷᱟᱭ ᱦᱟᱛᱟᱣ, ᱟᱢ ᱦᱚᱸ ᱟᱫᱷᱟᱢ ᱠᱚᱠᱚᱭ ᱠᱟᱱᱟ᱾ ᱪᱮᱞᱮ ᱜᱚ, ᱪᱮᱫ ᱮᱢ ᱞᱟᱹᱭᱮᱜᱼᱟ? ᱦᱮᱸ? ᱟᱫᱚ ᱠᱚᱠᱚᱭ ᱠᱟᱱ ᱠᱷᱟᱱ ᱮᱢᱟᱭ ᱢᱮ᱾ ᱮᱢ ᱦᱩᱭᱩᱜᱼᱟ? ᱦᱳᱭ, ᱮᱢᱟᱭ ᱢᱮ᱾ ᱠᱷᱚᱨᱪᱚ ᱦᱚᱪᱚᱱᱚᱜ ᱠᱤᱱ ᱵᱟ? ᱦᱳᱭ᱾ ᱵᱮᱥ ᱠᱟᱹᱢᱤ, ᱦᱟᱹᱱᱤ ᱢᱟ ᱦᱟᱸᱜ ᱪᱟᱹᱠᱨᱤ ᱵᱟᱠᱷᱨᱟ ᱦᱟᱸᱜ ᱮ ᱞᱟᱜᱟᱣᱟ᱾ ᱦᱳᱭ᱾ ᱟᱨ ᱱᱩᱭ ᱫᱚ ᱵᱷᱚᱫᱨᱚ ᱧᱚᱜᱚᱜ ᱫᱚ᱾ ᱱᱩᱭ ᱫᱚ ᱵᱷᱚᱫᱨᱚᱜ ᱟᱭ ᱵᱟᱝ? ᱯᱩᱨᱟᱹ᱾ ᱵᱷᱚᱫᱨᱚᱜ ᱟᱢ ᱢᱟ᱾ ᱦᱳᱭ᱾ ᱮ ᱵᱟᱹᱵᱩ, ᱚᱱᱟ ᱵᱷᱚᱫᱨᱚ ᱠᱟᱛᱮ ᱫᱚ ᱯᱩᱭᱥᱟᱹ ᱠᱚ ᱧᱟᱢᱚᱜᱼᱟ ᱥᱮ? ᱞᱟᱹᱭᱟᱫ ᱢᱤᱧ ᱯᱩᱨᱟᱹ ᱦᱟᱭ ᱯᱷᱟᱭ ᱨᱮᱜᱮ ᱵᱚᱱ ᱛᱟᱦᱮᱱᱟ᱾ ᱯᱩᱨᱟᱹ ᱦᱟᱭ ᱯᱷᱟᱭ ᱨᱮ? ᱯᱩᱨᱟᱹ ᱦᱟᱭ ᱯᱷᱟᱭ ᱨᱮᱜᱮ ᱵᱚᱱ ᱛᱟᱦᱮᱱᱟ ᱯᱩᱨᱟᱹ᱾ ᱚ, ᱴᱷᱤᱠ ᱜᱮᱭᱟ ᱛᱚᱵᱮ᱾ ᱦᱮᱸ᱾ ᱮ ᱜᱚ, ᱱᱩᱭ ᱥᱟᱢᱴᱟᱣ ᱢᱮ, ᱱᱩᱭ ᱫᱚ᱾ ᱦᱳᱭ, ᱤᱭᱟᱹ, ᱫᱟᱠᱟ ᱠᱚ ᱞᱚᱜᱚᱱ ᱮᱢ ᱠᱟᱛᱮ ᱢᱮ, ᱵᱩᱥᱟᱹᱜ ᱦᱚᱪᱚᱭ ᱪᱟᱞᱟᱜ, ᱞᱚᱜᱚᱱ ᱤᱧ ᱛᱮᱦᱮᱧ ᱜᱮ ᱵᱩᱥᱟᱹᱜ ᱟᱹᱜᱩ ᱛᱚᱨᱟᱭ᱾ ᱪᱚᱞᱚ, ᱤᱫᱤᱧ ᱵᱤᱱ ᱡᱟᱦᱟᱸᱭ ᱜᱮ᱾ ᱤᱧᱤᱧ ᱤᱫᱤ ᱢᱮᱭᱟ, ᱫᱮᱞᱟ᱾ ᱦᱮᱸ᱾ ᱫᱮ, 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 ᱟᱹᱜᱩᱭ ᱢᱮ ᱫᱟᱠᱟ, ᱠᱟᱹᱴᱤᱡ ᱤᱧ ᱞᱟᱯᱮᱡ ᱧᱚᱜ ᱞᱮᱜᱮ᱾ ᱦᱳᱭ, ᱤᱫᱤ ᱜᱮ᱾ ᱭᱟ! ᱭᱟ, ᱴᱟᱣᱟᱨ ᱦᱮᱡ ᱩᱛᱟᱹᱨ ᱮᱱᱟ, ᱯᱩᱨᱟᱹ 100 ᱨᱮ ᱦᱮᱡ ᱟᱠᱟᱱᱟ᱾ ᱭᱟ, ᱜᱤᱛᱤᱡ ᱨᱮᱦᱚᱸ ᱧᱟᱢ ᱠᱮᱫ ᱛᱤᱧᱟ᱾ ᱭᱟ, ᱩᱱᱫᱤᱱ ᱢᱟ ᱱᱚᱰᱮ ᱵᱟᱭ ᱧᱟᱢᱟ᱾ ᱪᱟᱹᱣ ᱱᱚᱜᱼᱚᱭ ᱞᱟᱜᱟᱣ ᱠᱮᱫ ᱛᱮ ᱦᱮᱡ ᱮᱱᱟᱭᱟ᱾ ᱯᱟᱯᱟ ᱨᱮ ᱢᱮᱥᱮᱡᱽ ᱠᱚ ᱤᱭᱟᱹ ᱟᱹᱰᱤ ᱥᱟᱸ ᱥᱟᱸ ᱦᱮᱡ ᱮᱱᱟᱭᱟ᱾ ᱟᱯᱮ ᱥᱮ ᱱᱚᱰᱮ ᱧᱟᱢᱟᱭ ᱥᱮ ᱵᱟᱝ ᱚᱛ ᱨᱮ? ᱭᱟ, ᱱᱚᱰᱮ ᱦᱚᱸ᱾ ᱭᱟ, ᱟᱹᱰᱤ ᱨᱟᱹᱥᱠᱟᱹᱧ ᱵᱩᱡᱷᱟᱹᱣ ᱠᱮᱫ᱾ ᱟᱞᱮ, ᱭᱟ, ᱢᱳᱵᱟᱭᱤᱞ ᱡᱟᱦᱟᱸ ᱥᱮᱱ ᱴᱟᱣᱟᱨ ᱢᱚᱛᱮ ᱜᱮ ᱟᱯᱮ ᱥᱮᱱ ᱯᱟᱨᱚᱢ᱾ ᱭᱟ, ᱱᱚᱰᱮ ᱦᱚᱸ ᱧᱟᱢ ᱠᱮᱜᱼᱟ᱾ ᱭᱟ, ᱟᱹᱰᱤ ᱨᱟᱹᱥᱠᱟᱹ ᱭᱟ᱾ ᱵᱟᱯᱟ ᱨᱮ, ᱯᱩᱨᱟᱹ ᱱᱤᱛ ᱫᱚ ᱯᱩᱨᱟᱹ ᱠᱚᱰᱨᱤᱧ ᱨᱚᱯᱚᱲᱟ, ᱚᱲᱟᱜ ᱠᱚᱰᱨᱤᱧ ᱪᱟᱴᱤᱝᱟ᱾ लेकिन 1 सेकंड। ᱦᱟᱯᱮ, ᱦᱟᱯᱮ, ᱱᱤᱛ ᱫᱚ ᱯᱩᱨᱟᱹ ᱩᱱᱤ ᱠᱩᱲᱤ ᱥᱟᱞᱟᱜ ᱯᱩᱨᱟᱹᱧ ᱠᱟᱹᱴᱤᱡ ᱪᱟᱴᱤᱝ ᱧᱚᱜᱟᱹᱧ ᱠᱟᱹᱴᱤᱡ᱾ ᱵᱤᱡᱽᱞᱤ, ᱵᱤᱡᱽᱞᱤ, ᱚᱠᱟᱭᱮᱱᱛᱮ, ᱚᱠᱟᱭᱮᱱᱛᱮ, ᱵᱤᱡᱽᱞᱤ, ᱦᱟᱯᱮ, ᱦᱟᱭ ᱢᱟᱲᱟᱝ ᱤᱧ ᱵᱷᱮᱡᱟᱭ᱾ ᱦᱟᱭ, HII᱾ ᱟᱪᱪᱷᱟ, ᱦᱟᱭ ᱢᱟᱧ ᱵᱷᱮᱡᱟ ᱟᱫᱮᱭᱟ᱾ ᱧᱮᱞᱮᱫᱼᱟ ᱥᱮ ᱵᱟᱝ? ᱟᱹᱣᱨᱤ ᱧᱮᱞᱟ, ᱦᱟᱯᱮ, ᱦᱟᱯᱮ, ᱱᱚᱣᱟ ᱤᱭᱟᱹ ᱯᱚᱨᱮᱧ ᱵᱷᱮᱡᱟᱭᱟ᱾ ᱪᱮᱞᱮᱢ ᱧᱮᱞ ᱠᱮᱜᱼᱟ ᱥᱮ ᱵᱟᱝ? ᱟᱪᱪᱷᱟ᱾ ᱪᱮᱞᱮ, ᱵᱟᱝ, ᱮᱴᱟᱜᱟᱜ ᱤᱧ ᱚᱛᱟ ᱠᱮᱫ ᱛᱚ, ᱦᱟᱱᱮ ᱤᱭᱟᱹ, ᱪᱮᱞᱮ, ᱦᱚᱸ, ᱧᱟᱢ ᱠᱮᱜᱼᱟᱢ ᱥᱮ ᱵᱟᱝᱟ? ᱦᱮᱸ᱾ ᱧᱮᱞ ᱠᱮᱜᱼᱟ ᱱᱚᱣᱟ ᱫᱚ᱾ ᱟᱪᱪᱷᱟ, ᱟᱪᱪᱷᱟ᱾ ᱪᱮᱫ ᱮᱢ ᱵᱷᱮᱡᱟ ᱠᱮᱫᱟ? ᱦᱚᱸᱧ ᱧᱟᱢ ᱟᱠᱟᱜᱼᱟ᱾ ᱪᱮᱫ ᱵᱟᱹᱵᱩ? ᱪᱮᱫ ᱵᱟᱹᱵᱩ? ᱵᱟᱹᱵᱩ, ᱪᱟᱹᱠᱨᱤᱢ ᱧᱟᱢ ᱠᱮᱜᱼᱟ? ᱪᱟᱹᱠᱨᱤᱢ ᱧᱟᱢ ᱠᱮᱜᱼᱟᱢ ᱪᱟᱹᱠᱨᱤ? ᱮ ᱵᱟ, ᱪᱟᱹᱠᱨᱤ ᱠᱚᱫᱚ ᱵᱟᱝ᱾ ᱱᱤᱛᱚᱜ ᱞᱟᱹᱭ ᱠᱮᱫ ᱫᱚ ᱧᱟᱢ ᱠᱮᱜᱼᱟᱹᱧ᱾ ᱮ ᱵᱟ, ᱮ ᱵᱟ, ᱪᱟᱹᱠᱨᱤ ᱠᱚᱫᱚ ᱵᱟᱝ, ᱚᱞᱤᱧ ᱯᱟᱲᱦᱟᱣᱮᱫ ᱛᱟᱦᱮᱸᱫ᱾ ᱦᱮᱸ? ᱚᱞᱤᱧ ᱯᱟᱲᱦᱟᱣᱮᱫ ᱛᱟᱦᱮᱸᱫ᱾ ᱵᱟᱝᱟ, ᱱᱤᱛᱮᱢ ᱞᱟᱹᱭ ᱠᱮᱜᱼᱟ ᱧᱟᱢ ᱠᱮᱜᱼᱟᱹᱧ᱾ ᱚᱱᱟ ᱫᱚ ᱩᱱᱤ ᱵᱷᱮᱡᱟ ᱨᱩᱣᱟᱹᱲ ᱠᱟᱜ, ᱤᱧ ᱢᱤᱫᱴᱟᱝ ᱚᱞᱤᱧ ᱵᱷᱮᱡᱟ ᱟᱫᱮᱭᱟᱹᱧ ᱢᱟᱲᱟᱝ᱾ ᱦᱮᱸ᱾ ᱟᱫᱚ ᱚᱱᱟᱜᱤᱧ ᱢᱮᱛᱟᱭ ᱠᱟᱱᱟ, ᱪᱮᱞᱮᱢ ᱧᱟᱢ ᱠᱮᱜᱼᱟ ᱥᱮ ᱵᱟᱝᱟ, ᱚᱱᱟ ᱚᱠᱟ ᱚᱞᱤᱧ ᱵᱷᱮᱡᱟ ᱞᱮᱫ ᱫᱚ? ᱦᱮᱸ᱾ ᱚᱱᱟᱜᱮ ᱟᱡ ᱮ ᱵᱷᱮᱡᱟ ᱨᱩᱣᱟᱹᱲ ᱠᱮᱜᱼᱟ, ᱦᱮᱸ᱾ ᱚᱱᱟᱜᱤᱧ ᱯᱟᱲᱦᱟᱣᱮᱫ ᱛᱟᱦᱮᱸᱫ ᱡᱳᱨ ᱡᱳᱨ, ᱵᱩᱡᱷᱟᱹᱣ? ᱦᱮᱸ, ᱦᱮᱸ᱾ ᱪᱟᱹᱠᱨᱤ ᱧᱟᱢ ᱠᱮᱜᱼᱟᱭ ᱥᱮ? ᱜᱚ, ᱚᱱᱟ ᱪᱟᱹᱠᱨᱤ ᱨᱟᱹᱥᱠᱟᱹ ᱛᱮᱜᱮᱧ ᱦᱮᱡ ᱟᱠᱟᱱᱟ, ᱱᱩᱭᱮ ᱞᱟᱹᱭᱮᱜᱼᱟ ᱵᱟᱝᱟ, ᱮᱴᱟᱜᱟᱜ ᱮ ᱧᱟᱢ ᱠᱟᱜᱼᱟᱭ ᱞᱟᱹᱭᱮᱜᱼᱟ᱾ ᱮᱴᱟᱜᱟᱜ? ᱪᱮᱫ ᱫᱚ ᱮᱴᱟᱜᱟᱜ ᱫᱚ? ᱪᱟᱹᱠᱨᱤ ᱠᱚᱫᱚ ᱵᱟᱝᱟ, ᱠᱷᱟᱹᱞᱤ ᱟᱹᱵᱤᱱ ᱫᱚ ᱠᱷᱟᱹᱞᱤ ᱱᱚᱰᱮ ᱪᱟᱹᱠᱨᱤ ᱫᱚ ᱯᱟᱨᱠᱚᱢ ᱜᱤᱛᱤᱡ ᱨᱮ ᱠᱚ ᱟᱹᱜᱩ ᱦᱚᱴᱚ ᱟᱹᱧᱟ ᱥᱮ? ᱟᱫᱚ ᱪᱮᱫ ᱮᱢ ᱧᱟᱢ ᱠᱮᱜᱼᱟ, ᱯᱩᱭᱥᱟᱹ ᱠᱚ? ᱯᱩᱭᱥᱟᱹ ᱠᱚᱦᱚᱸ ᱵᱟᱝᱟ, ᱚᱱᱟ ᱫᱚ ᱢᱤᱫ ᱦᱚᱲ ᱜᱟᱛᱮ ᱜᱤᱫᱽᱨᱟᱹᱧ ᱵᱷᱮᱡᱟ ᱟᱫᱮᱭᱟ, ᱦᱮᱸ, ᱵᱩᱡᱷᱟᱹᱣ? ᱦᱮᱸ᱾ ᱟᱫᱚ ᱱᱟᱜ ᱚᱱᱟ ᱦᱟᱭᱯᱷᱟᱭ ᱵᱚᱱ ᱞᱟᱜᱟᱣ ᱠᱮᱜᱼᱟ, ᱦᱮᱸ᱾ ᱵᱩᱡᱷᱟᱹᱣ? ᱚᱱᱟ ᱠᱷᱟᱹᱛᱤᱨ ᱛᱮᱜᱮ ᱴᱟᱣᱟᱨ ᱠᱚ ᱯᱩᱨᱟᱹ ᱠᱚᱰᱨᱟᱭ ᱧᱟᱢ ᱠᱮᱫ ᱛᱤᱧᱟ ᱱᱚᱰᱮ᱾ ᱟᱪᱪᱷᱟ, ᱦᱮᱸ᱾ ᱟᱨ ᱩᱱᱫᱤᱱ ᱢᱟ ᱱᱚᱣᱟ ᱠᱚᱨᱮᱧ ᱠᱩᱠᱩᱡ ᱵᱟᱲᱟᱜ ᱨᱮᱦᱚᱸ ᱴᱟᱣᱟᱨ ᱜᱮ ᱵᱟᱭ ᱧᱟᱢ᱾ ᱟᱫᱚᱢ ᱞᱟᱹᱭᱮᱫ ᱛᱟᱦᱮᱸᱫ ᱫᱚ ᱚᱱᱟ ᱞᱟᱜᱟᱣ ᱞᱮᱠᱷᱟᱱ ᱪᱟᱹᱠᱨᱤ ᱧᱟᱢᱚᱜᱼᱟ ᱥᱮ ᱪᱮᱫ? ᱭᱟ, ᱟᱫᱚ ᱚᱱᱟ ᱫᱚ ᱯᱷᱚᱨᱢ ᱫᱚ ᱟᱹᱣᱨᱤᱧ ᱜᱤᱰᱤ ᱫᱩᱧ᱾ ᱚ ᱦᱚᱸ, ᱯᱷᱚᱨᱢ ᱫᱚ ᱟᱹᱣᱨᱤᱢ ᱜᱤᱰᱤᱭᱟ? ᱟᱫᱚ? ᱟᱫᱚ ᱵᱟᱹᱵᱩ, ᱛᱤᱥᱮᱢ ᱜᱤᱰᱤᱭᱟ? ᱟᱫᱚ ᱜᱤᱰᱤᱭᱟ ᱱᱟᱜ, ᱱᱚᱣᱟ ᱦᱚᱞᱟ ᱜᱮᱠᱚ ᱤᱭᱟᱹ ᱦᱚᱴᱚ ᱠᱟᱜᱼᱟ, ᱛᱮᱦᱮᱧ ᱠᱷᱟᱱ ᱫᱚ ᱪᱟᱹᱠᱨᱤ ᱧᱟᱢ ᱜᱚᱫᱟ ᱥᱮ ᱪᱮᱫ? ᱱᱚᱣᱟ ᱫᱚ ᱚᱞ ᱛᱮᱜᱮᱧ ᱴᱨᱟᱭᱟᱞ ᱜᱮ ᱞᱟᱜᱟᱜ ᱛᱟᱦᱮᱸᱫ, ᱵᱩᱡᱷᱟᱹᱣ ᱠᱮᱜᱼᱟᱢ? ᱜᱟᱱᱚᱜ ᱠᱟᱱᱟ ᱥᱮ ᱵᱟᱝ? ᱦᱳᱭ᱾ ᱱᱚᱝᱠᱟ ᱜᱮ ᱱᱟᱜ ᱯᱷᱚᱨᱢ ᱠᱚᱧ ᱜᱤᱰᱤ ᱵᱟᱲᱟ ᱠᱟᱫᱟ, ᱵᱟᱲᱟᱭ᱾ ᱱᱚᱝᱠᱟ ᱩᱱᱠᱩ ᱦᱚᱸ ᱥᱟᱸᱜᱮ ᱥᱟᱸᱜᱮ ᱠᱚ ᱵᱷᱮᱡᱟ ᱨᱩᱣᱟᱹᱲ ᱛᱮᱠᱚ ᱞᱟᱹᱭᱟ ᱪᱟᱹᱠᱨᱤ ᱧᱟᱢ ᱮᱱᱟ᱾ ᱦᱚᱸ᱾ ᱚᱦᱚ᱾ ᱵᱩᱡᱷᱟᱹᱣ? ᱠᱷᱟᱹᱞᱤ ᱟᱹᱵᱤᱱ ᱫᱚ ᱟᱨ ᱵᱟᱨᱥᱤᱧ ᱯᱮ ᱢᱟᱦᱟ ᱜᱚ, ᱟᱨ ᱵᱟᱨᱥᱤᱧ ᱯᱮ ᱢᱟᱦᱟ᱾ ᱦᱳᱭ, ᱦᱳᱭ, ᱛᱟᱺᱜᱤ ᱠᱟᱜ ᱵᱤᱱ, ᱧᱟᱢᱚᱜ᱾ ᱮ ᱵᱟᱹᱵᱩ, ᱮ ᱵᱟᱹᱵᱩ, 10,000ᱟᱜ ᱦᱟᱸᱜ ᱪᱟᱹᱠᱨᱤᱭ ᱢᱮ, ᱦᱳᱭ᱾ 10,000 ᱪᱮᱫ, ᱯᱩᱨᱟᱹ ᱞᱟᱠᱷ ᱞᱟᱠᱷ ᱴᱟᱠᱟ ᱤᱧ ᱪᱟᱹᱠᱨᱤᱭᱮᱱᱟ᱾ ᱰᱷᱮᱨᱟᱜ ᱵᱟ? ᱟᱫᱚ ᱚᱱᱟ ᱦᱟᱭ ᱯᱷᱟᱭ ᱯᱟᱨᱟ ᱵᱟᱝ ᱱᱚᱰᱮ᱾ ᱦᱳᱭ, ᱦᱳᱭ᱾ ᱦᱟᱭ ᱯᱷᱟᱭ ᱣᱟᱭ ᱯᱷᱟᱭ ᱠᱟᱱᱟ ᱱᱚᱣᱟ ᱫᱚ᱾ ᱦᱳᱭ, ᱦᱳᱭ᱾ ᱢᱟ, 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 ᱚᱛᱟᱭ ᱢᱮ, ᱢᱟ᱾ ᱚᱛᱟ ᱵᱟᱲᱟᱭ ᱢᱮ᱾ ᱠᱷᱟᱹᱞᱤ ᱡᱚᱢᱟᱜ ᱞᱮᱠᱟ ᱦᱤᱡᱩᱜ ᱢᱮ, ᱦᱤᱡᱩᱜ ᱢᱮ᱾ ᱟᱞᱟᱝ ᱫᱚᱞᱟᱝ ᱠᱟᱹᱢᱤ ᱦᱟᱛᱟᱲ ᱞᱮᱜᱮ᱾ ᱚᱱᱟ ᱱᱩᱠᱤᱱ ᱦᱟᱲᱟᱢ ᱵᱩᱰᱷᱤ ᱠᱷᱟᱹᱞᱤ ᱪᱟᱹᱠᱨᱤ ᱧᱟᱢ ᱜᱚᱫ ᱠᱮᱫ ᱞᱮᱠᱟ᱾ ᱦᱟᱯᱮ ᱱᱚᱰᱮ ᱩᱱᱤ ᱵᱤᱡᱽᱞᱤ ᱥᱟᱞᱟᱜ ᱤᱧ ᱪᱟᱴᱤᱝ ᱮᱫᱟ, ᱠᱷᱟᱹᱞᱤ ᱪᱟᱹᱠᱨᱤ᱾ ᱪᱟᱹᱠᱨᱤ ᱫᱚ ᱚᱱᱟ ᱥᱚᱥᱛᱟ ᱯᱟᱲᱟᱣ ᱠᱟᱱᱟ᱾ ᱱᱤᱛᱚᱜ ᱫᱚ ᱰᱟᱭᱨᱮᱠᱴ I love U ᱛᱤᱧ ᱪᱟᱞᱟᱜᱼᱟ᱾ ᱦᱚᱸ, ᱵᱤᱡᱽᱞᱤ ᱚᱠᱟᱭᱱᱟ? ᱦᱚᱸ᱾ ᱵᱤᱡᱽᱞᱤ, ᱦᱮᱸ᱾ I love you. ᱤᱭᱟᱹ, ᱪᱟᱞᱟᱣ ᱮᱱᱟ ᱥᱮ ᱵᱟᱝ? ᱭᱟ, ᱪᱮᱫ ᱤᱧ ᱚᱞ ᱠᱮᱜᱼᱟ ᱭᱟ? ᱡᱩᱢ ᱠᱟᱛᱮᱧ ᱧᱮᱞ ᱞᱮᱜᱮ᱾ ᱠᱷᱟᱹᱡᱟᱹᱲᱤ, I love you. ᱤᱧ ᱵᱟᱯᱟ ᱭᱟ ᱨᱟᱹᱜᱤᱜ ᱟᱱᱟ, ᱤᱧ ᱢᱟ ᱵᱤᱡᱽᱞᱤ ᱵᱚᱫᱚᱞ ᱛᱮ ᱟᱵᱟᱨ ᱠᱷᱟᱹᱡᱟᱹᱲᱤᱧ ᱚᱞ ᱠᱮᱫ ᱫᱚ᱾ ᱭᱟ ᱠᱚ ᱮᱜᱮᱨ ᱠᱮᱫᱤᱧᱟ ᱱᱟᱜ᱾ ᱭᱟ, ᱰᱤᱞᱤᱴ ᱟᱹᱧ ᱭᱟ, ᱰᱤᱞᱤᱴ ᱟᱹᱧ ᱭᱟ᱾ ᱥᱟᱱᱟᱢ ᱠᱚᱜᱮ ᱡᱚᱦᱟᱨ, ᱵᱮᱨᱮᱞ ᱥᱩᱠᱨᱤ ᱯᱨᱚᱰᱟᱠᱥᱚᱱ ᱨᱮ ᱟᱯᱮ ᱠᱚ ᱥᱟᱹᱜᱩᱱ ᱫᱟᱨᱟᱢ᱾ ᱟᱨ ᱛᱮᱦᱮᱧ ᱧᱮᱞ ᱫᱟᱲᱮᱭᱟᱜ ᱠᱤᱱ ᱯᱮ ᱱᱩᱭ ᱱᱚᱰᱮ ᱤᱧ ᱟᱭᱳ, ᱟᱨ ᱛᱮᱦᱮᱧ ᱫᱚ ᱥᱟᱲᱦᱟᱱᱮ ᱯᱮᱴᱮᱡ ᱧᱚᱜᱮᱜᱼᱟ᱾ ᱟᱨ ᱱᱚᱰᱮ ᱤᱧ ᱵᱟᱵᱟ ᱱᱚᱜᱼᱚᱭ ᱯᱮ ᱧᱮᱞᱮᱭᱟ ᱯᱮ ᱞᱟᱭ ᱮ ᱱᱤᱛᱚᱜ᱾ ᱟᱨ ᱱᱩᱭ ᱫᱚ ᱤᱧ ᱵᱟᱵᱟ ᱯᱩᱨᱟᱹ ᱱᱟᱥᱮ ᱱᱟᱥᱮ ᱯᱟᱺᱰᱩ ᱧᱚᱜ ᱠᱟᱱᱟᱭ᱾ ᱟᱨ ᱱᱚᱝᱠᱟᱱᱟᱜ ᱜᱮᱧᱡᱤ ᱦᱚᱨᱚᱜ ᱠᱟᱜ ᱱᱚᱝᱠᱟᱱᱟᱜ᱾ ᱟᱨ ᱱᱩᱭ ᱫᱚ ᱤᱧ ᱟᱭᱳ ᱠᱟᱱᱟᱭ, ᱧᱮᱞᱮ ᱯᱮ ᱯᱩᱨᱟᱹ ᱩᱵ ᱧᱮᱞ ᱛᱮᱫᱚ ᱯᱩᱨᱟᱹ ᱵᱩᱰᱷᱤ ᱞᱮᱠᱟ ᱯᱮ ᱧᱮᱞᱮᱭᱟ, ᱠᱤᱱᱛᱩ ᱢᱮᱫ ᱦᱟᱣᱟ ᱧᱮᱞ ᱛᱟᱭ ᱯᱮ ᱯᱩᱨᱟᱹ ᱰᱟᱺᱜᱩᱣᱟᱹ ᱠᱩᱲᱤ ᱞᱮᱠᱟ᱾ ᱱᱩᱭ ᱦᱟᱲᱟᱢ, ᱱᱩᱭ ᱤᱧ ᱵᱟᱵᱟ, ᱢᱟᱱᱮ ᱦᱟᱲᱟᱢ ᱟᱫᱤ ᱦᱮᱡ ᱚᱱᱟ ᱜᱟᱹᱴᱤ ᱦᱟᱸᱜ᱾ ᱱᱩᱭ ᱤᱧ ᱵᱟᱵᱟ ᱧᱮᱞᱮ ᱯᱮ, ᱱᱩᱭ ᱫᱚ ᱤᱧ ᱟᱭᱳ ᱫᱚ ᱠᱚᱢ ᱵᱚᱭᱚᱥ ᱨᱮᱜᱮ ᱵᱟᱯᱞᱟ ᱟᱠᱟᱱᱟ, ᱟᱨ ᱱᱚᱝᱠᱟ ᱜᱮᱧᱡᱤ ᱠᱚ ᱧᱮᱞᱚᱜ ᱦᱚᱨᱚᱜ ᱟᱠᱟᱫ, ᱟᱨ ᱵᱷᱤᱛᱤᱨ ᱨᱮ ᱪᱮᱫ ᱞᱮᱠᱟᱱᱟᱭ ᱦᱚᱨᱚᱜ ᱟᱠᱟᱫ, ᱚᱱᱟ ᱠᱚᱧ ᱫᱮᱠᱷᱟᱣ ᱯᱮᱭᱟ, ᱪᱚᱞᱚ᱾ ᱧᱮᱞ ᱯᱮ, ᱧᱮᱞ ᱯᱮ᱾ ᱮ ᱵᱟ᱾ ᱪᱟᱯᱟᱫ ᱜᱤᱰᱤ ᱜᱚᱫ ᱠᱟᱜ ᱢᱮ᱾ ᱮ ᱵᱟ, ᱪᱮᱫᱟᱜ ᱮᱢ ᱫᱟᱞᱤᱧ ᱠᱟᱱᱟ? ᱪᱟᱯᱟᱫ ᱜᱤᱰᱤ ᱜᱚᱫ ᱠᱟᱜ ᱛᱟᱢᱟᱹᱧ ᱦᱟᱸᱜ᱾ ᱪᱮᱫᱟᱜ ᱮᱢ ᱫᱟᱞ ᱠᱤᱫᱤᱧᱟ? ᱮ ᱵᱟᱹᱵᱩ᱾ ᱵᱷᱤᱰᱤᱭᱳᱧ ᱵᱮᱱᱟᱣ ᱠᱷᱟᱱ᱾ ᱮ ᱦᱚᱯᱚᱱ ᱵᱟᱹᱵᱩ, ᱪᱮᱫ ᱱᱚᱣᱟ ᱠᱚ ᱛᱩᱞ ᱠᱟᱛᱮᱫ ᱮᱢ ᱫᱮᱠᱷᱟᱣᱮᱫ ᱫᱚ? ᱚᱱᱟ ᱫᱚ ᱪᱟᱹᱞᱩᱜ ᱜᱮᱭᱟ᱾ ᱦᱮᱸ? ᱤᱭᱩᱴᱩᱵ ᱨᱮᱫᱚ ᱪᱟᱹᱞᱩᱜ ᱜᱮᱭᱟ ᱚᱱᱟ ᱠᱚᱫᱚ᱾ ᱪᱟᱹᱞᱩᱜ ᱜᱮᱭᱟ? ᱦᱳᱭ᱾ ᱤᱧ ᱫᱚ ᱱᱚᱰᱮ ᱵᱞᱚᱜᱥ ᱵᱷᱤᱰᱤᱭᱳᱧ ᱵᱮᱱᱟᱣ ᱫᱚ, ᱵᱞᱚᱜᱥ ᱵᱷᱤᱰᱤᱭᱳ᱾ ᱟᱢ ᱫᱚ ᱡᱟᱦᱟᱸ ᱨᱮᱱᱟᱜ ᱜᱮᱢ ᱵᱮᱱᱟᱣ ᱠᱮᱫ, ᱟᱢ ᱵᱞᱚᱠᱟᱜ ᱮᱢ ᱵᱮᱱᱟᱣ ᱠᱮᱫ, ᱯᱚᱧᱪᱟᱭᱮᱛᱟᱜ ᱮᱢ ᱵᱮᱱᱟᱣ ᱠᱮᱫ, ᱤᱧ ᱫᱚ ᱱᱚᱣᱟ ᱠᱚᱢ ᱜᱚᱦᱚᱲ ᱵᱟᱲᱟᱧ ᱠᱟᱱᱟ, ᱢᱮᱫ ᱵᱷᱤᱛᱤᱨ ᱠᱚᱨᱮᱢ ᱥᱟᱢᱵᱟᱣᱤᱧ ᱠᱟᱱᱟ᱾ ᱟᱢ ᱟᱭᱳ ᱦᱟᱱᱟ ᱯᱟᱺᱰᱩᱣᱟᱜ ᱠᱚᱢ ᱫᱮᱠᱷᱟᱣᱮᱫ, ᱪᱮᱫ ᱠᱷᱟᱹᱛᱤᱨ ᱱᱚᱣᱟ ᱠᱚᱫᱚ? ᱤᱱᱟᱹ ᱠᱷᱟᱱ ᱫᱚ ᱯᱩᱭᱥᱟᱹ ᱧᱟᱢᱚᱜᱼᱟ, ᱰᱷᱮᱨ ᱧᱚᱜ ᱵᱷᱤᱭᱩᱡᱽ ᱦᱤᱡᱩᱜᱼᱟ, ᱵᱷᱤᱭᱩᱡᱽ᱾ ᱵᱷᱤᱭᱩᱡᱽ ᱢᱟ ᱵᱟᱵᱤᱱ ᱵᱩᱡᱷᱟᱹᱣ ᱫᱟᱲᱮᱭᱟᱜ ᱠᱟᱱᱟ ᱪᱮᱫᱟᱜ? ᱦᱮᱸ? ᱵᱷᱤᱭᱩᱡᱽ ᱢᱟᱱᱮ ᱯᱩᱭᱥᱟᱹ ᱵᱚᱱ ᱧᱟᱢᱟ ᱰᱷᱮᱨ ᱧᱚᱜ᱾ ᱫᱟᱹᱭ ᱵᱷᱤᱰᱤᱭᱳ, ᱚᱱᱟ ᱠᱚ ᱫᱮᱠᱷᱟᱣ ᱞᱮᱠᱷᱟᱱ᱾ ᱦᱳᱭ᱾ ᱯᱩᱭᱥᱟᱹ ᱧᱟᱢᱚᱜᱼᱟ? ᱦᱳᱭ᱾ ᱦᱮᱸ? ᱦᱳᱭ᱾ ᱥᱟᱹᱨᱤ? ᱟᱭᱯᱷᱳᱱ ᱢᱟ ᱵᱟᱵᱤᱱ ᱠᱤᱨᱤᱧ ᱟᱹᱫᱤᱧᱟ, ᱱᱚᱝᱠᱟᱱᱟᱜ ᱢᱳᱵᱟᱭᱤᱞ ᱵᱤᱱ ᱠᱤᱨᱤᱧ ᱟᱠᱟᱫᱤᱧᱟ᱾ ᱱᱚᱣᱟ ᱛᱮᱜᱮ ᱡᱟᱦᱟᱸ ᱪᱟᱹᱞᱩ ᱵᱟᱲᱟ ᱦᱩᱭᱩᱜ ᱠᱟᱱᱟ ᱟᱫᱚ᱾ ᱟᱫᱚ ᱯᱩᱭᱥᱟᱹ ᱢᱟ ᱡᱟᱦᱟᱸ ᱞᱤᱧ ᱫᱚᱦᱚ ᱞᱮᱜᱼᱟ, ᱯᱩᱭᱥᱟᱹ ᱢᱟ ᱴᱳᱴᱟᱞ ᱢᱟ ᱦᱩᱭ ᱞᱮᱱᱟ 20,000 ᱴᱟᱠᱟ, ᱵᱩᱡᱷᱟᱹᱣ? ᱦᱳᱭ᱾ ᱟᱫᱚ ᱟᱢ ᱫᱟᱫᱟ ᱤᱫᱤ ᱠᱮᱜᱼᱟᱭ 4,000, ᱞᱟᱹᱭ ᱠᱮᱫᱟ 5,000᱾ ᱟᱨ ᱥᱟᱨᱮᱡ ᱮᱱᱟ 15,000, 15,000 ᱛᱮ ᱡᱟᱦᱟᱸ ᱦᱩᱭ ᱟᱠᱟᱱᱟ, ᱡᱟᱦᱟᱱ ᱯᱷᱳᱱ ᱜᱮ ᱦᱩᱭᱮᱱ, ᱫᱮᱠᱷᱟᱣ ᱞᱮᱠᱷᱟᱱ ᱧᱟᱢᱚᱜᱼᱟ ᱯᱩᱭᱥᱟᱹ᱾ ᱯᱩᱨᱟᱹ ᱧᱟᱢᱚᱜᱼᱟ ᱵᱟ᱾ ᱟᱨ ᱛᱚᱵᱮ ᱮ ᱜᱚ, ᱥᱮᱛᱟᱜ ᱨᱮ ᱚᱱᱮ ᱵᱟᱲᱜᱮ ᱥᱮᱫ ᱨᱤᱧ ᱤᱡ ᱦᱚᱴᱚ ᱞᱮᱫ ᱫᱚ, ᱦᱚᱸ᱾ ᱚᱱᱟᱨᱮ ᱨᱚ ᱯᱟᱞᱮ ᱠᱚ ᱟᱢ ᱟᱠᱟᱱᱟ᱾ ᱮ ᱵᱟᱹᱵᱩ, ᱪᱚᱞᱚ ᱥᱮ ᱚᱸᱰᱮ ᱞᱟᱝ ᱫᱮᱠᱷᱟᱣ ᱟᱹᱜᱩᱭᱟ᱾ ᱚᱱᱟ ᱠᱚᱫᱚ ᱵᱟᱭ ᱜᱟᱱᱚᱜᱼᱟ, ᱤᱧᱟᱹᱜ ᱠᱚᱫᱚ᱾ ᱚᱱᱟ ᱠᱚᱫᱚ ᱵᱟᱭ ᱜᱟᱱᱚᱜᱼᱟ᱾ ᱚᱱᱟ ᱠᱚᱫᱚ ᱢᱟᱱᱮ ᱚᱱᱟ ᱠᱟᱹᱢᱤ, ᱢᱟᱱᱮ ᱟᱹᱵᱤᱱ ᱪᱮᱫ ᱠᱚᱵᱤᱱ ᱪᱤᱠᱟᱹᱭᱮᱫᱼᱟ, ᱪᱮᱫ ᱠᱚᱵᱤᱱ ᱦᱚᱨᱚᱜᱮᱜᱼᱟ, ᱪᱮᱫ ᱠᱚᱵᱤᱱ ᱡᱚᱢᱮᱜᱼᱟ, ᱚᱱᱟ ᱠᱚ ᱫᱮᱠᱷᱟᱣ ᱦᱩᱭᱩᱜᱼᱟ᱾ ᱚᱱᱟ ᱤᱡ ᱠᱚᱫᱚ ᱪᱮᱫ ᱫᱮᱠᱷᱟᱣ? ᱟᱢ ᱜᱮᱢ ᱵᱟᱰᱟᱭᱟ ᱪᱮᱫ ᱠᱚᱢ ᱫᱮᱠᱷᱟᱣᱟ᱾ ᱫᱮᱠᱷᱟᱣ ᱢᱮ᱾ ᱟᱨ ᱠᱟᱹᱡ, ᱟᱨ ᱠᱟᱹᱡ, ᱟᱨ ᱠᱟᱹᱡ᱾ ᱮ, ᱟᱞᱚᱢ ᱱᱚᱛᱮᱭᱟ᱾ ᱵᱟᱝᱟ, ᱵᱟᱝᱟ, ᱟᱨ ᱠᱟᱹᱡ, ᱟᱨ ᱠᱟᱹᱡ᱾ ᱪᱮᱫ ᱠᱚᱢ ᱫᱮᱠᱷᱟᱣ ᱛᱟᱹᱞᱤᱧᱟ? ᱠᱚᱢ ᱧᱚᱜ ᱜᱮ ᱦᱩᱭ ᱠᱟᱱᱟ, ᱟᱨ ᱠᱟᱹᱡ, ᱟᱨ ᱠᱟᱹᱡ᱾ ᱦᱮᱸ? ᱤᱧ ᱫᱚ ᱟᱫᱚᱧ ᱱᱚᱝᱠᱟᱧ ᱤᱥᱤᱲ ᱵᱟᱲᱟᱭᱟ ᱥᱮᱧ ᱠᱚᱭᱚᱜ ᱠᱟᱜᱼᱟ ᱥᱮᱧ ᱜᱟᱛᱮᱭᱟ? ᱡᱟᱦᱟᱱᱟᱜ ᱜᱮ ᱞᱟᱹᱭ ᱵᱤᱱ᱾ ᱦᱮᱸ? ᱡᱟᱦᱟᱱᱟᱜ ᱜᱮ ᱞᱟᱹᱭ ᱵᱤᱱ᱾ ᱟᱹᱵᱤᱱᱟᱜ ᱞᱚᱵᱷ ᱥᱴᱳᱨᱤ ᱢᱮᱱᱟᱜᱼᱟ, ᱞᱟᱹᱭ ᱵᱤᱱ᱾ ᱟᱹᱞᱤᱧᱟᱜ? ᱚ, ᱤᱧ ᱟᱭᱳ ᱪᱤᱠᱟᱹᱛᱮᱢ ᱯᱚᱴᱟᱣ ᱠᱮᱫᱮᱭᱟ? ᱚᱱᱟ ᱥᱮᱫᱟᱭ ᱠᱟᱛᱷᱟ ᱠᱚᱫᱚ᱾ ᱦᱳᱭ, ᱥᱮᱫᱟᱭ ᱠᱟᱛᱷᱟ, ᱥᱮᱫᱟᱭ ᱠᱟᱛᱷᱟ᱾ ᱟᱞᱚᱢ ᱠᱩᱞᱤ ᱞᱤᱧᱟ᱾ ᱟᱢ ᱢᱟ ᱯᱩᱨᱟᱹ ᱟᱨ ᱵᱟᱨ ᱯᱮ ᱵᱚᱭᱮᱥ ᱠᱷᱟᱱ ᱜᱮᱢ ᱜᱩᱡᱩᱜᱼᱟ ᱱᱤ᱾ ᱟᱫᱚ ᱦᱚᱯᱚᱱ ᱵᱟᱹᱵᱩᱭ ᱞᱟᱹᱭᱮᱜᱼᱟ, ᱦᱟᱱᱮ ᱥᱮᱫᱟᱭᱟᱜ ᱠᱟᱛᱷᱟ ᱪᱤᱠᱟᱹ ᱛᱮᱞᱟᱝ ᱧᱟᱯᱟᱢ ᱞᱮᱱᱟ᱾ ᱦᱳᱭ, ᱦᱮᱸ? ᱚᱱᱟ ᱠᱚ ᱞᱟᱹᱭ ᱵᱤᱱ ᱢᱟ᱾ ᱚᱱᱟ ᱞᱟᱝ ᱞᱟᱹᱭᱟ᱾ ᱚᱱᱟ ᱠᱚᱫᱚ ᱵᱟᱞᱟᱝ ᱞᱟᱹᱭᱟ᱾ ᱦᱮᱸ, ᱞᱟᱡᱟᱜ ᱢᱮ ᱦᱚᱯᱚᱱ ᱵᱟᱹᱵᱩ, ᱚᱱᱟ ᱠᱚᱫᱚ᱾ ᱮ ᱦᱚᱯᱚᱱ ᱵᱟᱹᱵᱩ, ᱟᱞᱚᱢ ᱫᱮᱠᱷᱟ᱾ ᱮ ᱜᱚ, ᱦᱤᱡᱩᱜ ᱢᱮ, ᱞᱟᱡᱟᱣ ᱦᱚᱪᱚ ᱵᱟᱝ᱾ ᱵᱤᱡᱽᱞᱤ ᱥᱮᱴᱮᱨ᱾ ᱭᱟ, ᱪᱮᱫ ᱚᱱᱠᱟ ᱟᱨᱡᱮᱱᱴ ᱮᱢ ᱦᱚᱦᱚ ᱠᱮᱫ ᱱᱚᱣᱟ ᱛᱟᱞᱮ ᱵᱩᱴᱟᱹ ᱨᱮᱫᱚ, ᱢᱟᱥᱮ ᱞᱟᱹᱭ ᱢᱮ? ᱱᱚᱝᱠᱟ ᱪᱟᱴᱤᱝ ᱮᱢ ᱪᱟᱴᱤᱝ ᱠᱮᱫ ᱫᱚ, ᱠᱷᱟᱹᱞᱤ ᱞᱟᱹᱭ, "ᱞᱚᱜᱚᱱ ᱦᱤᱡᱩᱜ ᱢᱮ, ᱞᱚᱜᱚᱱ ᱦᱤᱡᱩᱜ ᱢᱮ", ᱢᱳᱵᱟᱭᱤᱞ ᱠᱚᱢ ᱞᱚᱞᱚ ᱪᱟᱵᱟ ᱠᱮᱫ ᱛᱤᱧᱟ᱾ ᱢᱟᱥᱮ ᱫᱮ, ᱫᱮ, ᱞᱟᱹᱭ ᱢᱮ ᱞᱚᱜᱚᱱ᱾ ᱪᱮᱫ ᱤᱧ ᱦᱚᱦᱚ ᱠᱟᱜ ᱢᱮᱭᱟ ᱵᱟᱢ ᱵᱟᱰᱟᱭ ᱟᱠᱟᱫᱼᱟ? ᱪᱮᱫ? ᱟᱢ ᱜᱮ ᱪᱮᱴᱤᱝ ᱨᱮᱢ ᱚᱞ ᱟᱠᱟᱫ ᱫᱚ, "ᱠᱷᱟᱹᱡᱟᱹᱲᱤ I love you", ᱚᱱᱟ ᱠᱷᱟᱹᱛᱤᱨ ᱠᱷᱟᱹᱡᱟᱹᱲᱤ ᱟᱹᱜᱩ ᱠᱟᱛᱮ ᱤᱧ ᱦᱮᱡ ᱟᱠᱟᱱᱟ᱾ ᱠᱷᱟᱹᱡᱟᱹᱲᱤ I love you? ᱠᱷᱟᱹᱡᱟᱹᱲᱤ ᱭᱟ, ᱚᱠᱚᱭ ᱭᱟ, ᱚᱱᱟ ᱫᱚ ᱭᱟ, ᱞᱤᱱ ᱞᱤᱱ ᱛᱮᱜᱮ ᱚᱸᱰᱮ ᱜᱟᱸᱡᱟ ᱜᱷᱩᱨᱟᱹ, ᱚᱸᱰᱮ ᱜᱮ ᱵᱚᱴᱚᱢ ᱥᱩᱨ ᱥᱩᱨ ᱛᱟᱦᱮᱸ ᱠᱟᱱᱟ ᱥᱮ ᱚᱲᱟᱜ᱾ ᱭᱟ, ᱚᱱᱟ ᱫᱚ ᱪᱮᱫ ᱤᱧ ᱚᱞ ᱞᱮᱜᱼᱟ ᱚᱲᱟᱜ? ᱚᱱᱟ ᱫᱚ ᱚᱞ ᱞᱮᱫ ᱛᱟᱦᱮᱸᱫ ᱤᱧ ᱵᱤᱡᱽᱞᱤ I love you. ᱤᱭᱟᱹ, ᱚᱱᱟ ᱫᱚ ᱠᱷᱟᱹᱡᱟᱹᱲᱤ I love you ᱠᱟᱛᱮ ᱥᱮᱴᱮᱨᱮᱱᱟ᱾ ᱟᱫᱚ ᱠᱷᱟᱹᱡᱟᱹᱲᱤ ᱮᱢᱟᱣ ᱠᱟᱹᱫᱤᱧ᱾ ᱟᱢᱮᱢ ᱞᱟᱹᱭ ᱟᱠᱟᱫ ᱫᱚ ᱠᱷᱟᱹᱡᱟᱹᱲᱤ I love you, ᱚᱱᱟ ᱠᱷᱟᱹᱛᱤᱨ ᱠᱷᱟᱹᱡᱟᱹᱲᱤ ᱟᱹᱜᱩ ᱠᱟᱛᱮ ᱤᱧ ᱦᱮᱡ ᱟᱠᱟᱱᱟ᱾ ᱱᱚᱜᱼᱚᱭ ᱱᱚᱣᱟ ᱜᱮ ᱦᱟᱛᱟᱣ ᱢᱮ᱾ ᱭᱟ, ᱠᱷᱟᱹᱡᱟᱹᱲᱤ ᱫᱚ ᱤᱧ ᱫᱩᱧ ᱪᱤᱠᱟᱹᱭᱟ ᱢᱟᱥᱮ? ᱠᱷᱟᱹᱡᱟᱹᱲᱤ ᱫᱚ ᱤᱧ ᱫᱚ, ᱚᱱᱟ ᱫᱚ ᱵᱤᱡᱽᱞᱤ I love you ᱧ ᱚᱞ ᱞᱮᱫ, ᱤᱧ ᱫᱚ ᱠᱷᱟᱹᱡᱟᱹᱲᱤ ᱥᱟᱞᱟᱜ ᱤᱧ ᱥᱚᱝᱥᱟᱨᱟ ᱥᱮ ᱟᱢ ᱥᱟᱞᱟᱜ? ᱠᱷᱟᱹᱡᱟᱹᱲᱤᱢ ᱪᱤᱠᱟᱹᱭᱟ ᱵᱟᱢ ᱪᱤᱠᱟᱹᱭᱟ, ᱚᱱᱟ ᱫᱚ ᱟᱢ ᱜᱮᱢ ᱵᱟᱰᱟᱭᱟ᱾ ᱤᱧ ᱫᱚ ᱠᱷᱟᱹᱡᱟᱹᱲᱤ ᱤᱫᱤ ᱠᱟᱛᱮ ᱚᱸᱰᱮ ᱱᱩᱭ ᱜᱤᱧ ᱢᱮᱛᱟᱭᱟ, "ᱫᱩ ᱦᱟᱸᱰᱮ ᱫᱟᱠᱟ ᱪᱚᱸᱫᱟᱭ ᱢᱮ, ᱱᱟᱸᱰᱮ ᱟᱴᱮᱫ ᱟᱹᱧ ᱢᱮ, ᱫᱩ ᱦᱟᱸᱰᱮ ᱦᱟᱺᱰᱤ ᱵᱚᱰᱚᱡ ᱟᱹᱧ ᱢᱮ", ᱚᱱᱠᱟᱧ ᱢᱮᱛᱟᱭᱟ᱾ ᱤᱧ ᱫᱚ ᱵᱟᱹᱧ ᱵᱟᱰᱟᱭᱟ ᱩᱱᱟᱹᱜ ᱠᱟᱛᱷᱟ, ᱱᱚᱜᱼᱚᱭ ᱥᱟᱵ ᱢᱮ ᱱᱚᱣᱟ ᱠᱷᱟᱹᱡᱟᱹᱲᱤ ᱜᱮᱢ ᱪᱤᱠᱟᱹᱭᱟ, ᱪᱤᱠᱟᱹᱭ ᱢᱮ᱾ ᱮ, ᱵᱤᱡᱽᱞᱤ, ᱵᱤᱡᱽᱞᱤ ᱭᱟ! ᱥᱟᱞᱟ ᱱᱚᱣᱟ ᱢᱳᱵᱟᱭᱤᱞ ᱠᱷᱚᱱᱟᱜ ᱤᱧ ᱞᱮᱵᱮᱫ ᱜᱩᱸᱰᱟᱹ ᱠᱟᱜ ᱟᱹᱧ ᱦᱟᱸᱜ᱾ ᱮ, ᱢᱟᱥᱮ ᱠᱷᱟᱹᱡᱟᱹᱲᱤ᱾ ᱭᱟ, ᱚᱱᱟ ᱫᱚ ᱵᱤᱡᱽᱞᱤ I love you, ᱢᱟᱱᱮ ᱚᱞ ᱚᱞ ᱛᱮ ᱦᱟᱱᱟ ᱠᱷᱟᱹᱡᱟᱹᱲᱤ I love you ᱮᱱᱟ᱾ ᱭᱟ, ᱱᱩᱭ ᱫᱚ ᱠᱷᱟᱹᱡᱟᱹᱲᱤ ᱤᱭᱟᱹ ᱦᱚᱵᱚᱨ ᱟᱹᱜᱩᱣᱟᱹᱫᱤᱧᱟ, ᱢᱟᱥᱮ ᱪᱮᱫ ᱤᱧ ᱪᱤᱠᱟᱹᱭᱟ? ᱥᱟᱞᱟ ᱱᱚᱣᱟ ᱣᱟᱭᱯᱷᱟᱭ ᱠᱷᱚᱱᱟᱜ ᱨᱟᱲᱟ ᱟᱬᱜᱚ ᱠᱟᱛᱮ ᱜᱟᱱ ᱰᱟᱭ ᱛᱟᱣᱟᱜᱟ ᱱᱟᱦᱟᱜ᱾ ᱚᱱᱟ ᱡᱟᱦᱟᱸᱭ ᱟᱨᱦᱚᱸ ᱢᱚᱪᱟ ᱢᱚᱪᱟ ᱞᱤᱧ ᱨᱚᱯᱚᱲ ᱠᱟᱱ ᱛᱟᱦᱮᱸᱫ, ᱚᱱᱟ ᱫᱚ ᱟᱨᱦᱚᱸ ᱵᱮᱥᱚᱜ ᱠᱟᱱ ᱜᱮ ᱛᱟᱦᱮᱸᱫ᱾ ᱥᱟᱞᱟ ᱱᱚᱣᱟ ᱪᱟᱴᱤᱝ ᱠᱷᱟᱱ ᱜᱮ ᱱᱚᱣᱟ ᱚᱠᱟ ᱞᱮᱠᱟ ᱜᱷᱟᱸᱡᱟ ᱜᱷᱩᱨᱟᱹ, ᱤᱭᱟᱹ ᱫᱩᱱᱤᱭᱟᱹ ᱵᱚᱴᱚᱱ ᱚᱸᱰᱮ ᱜᱮ ᱡᱚᱱᱮ ᱞᱮᱠᱟ ᱫᱚ ᱦᱟᱸᱰᱮ ᱱᱟᱰᱮ᱾ ᱯᱟᱜᱽᱞᱟ ᱜᱤᱧ ᱵᱩᱡᱷᱟᱹᱣ ᱦᱚᱪᱚ ᱠᱮᱫᱟ᱾ ᱚᱱᱟ ᱜᱤᱰᱤ ᱵᱤᱱ, ᱤᱱᱟᱹ ᱠᱷᱟᱱᱤᱧ ᱛᱤᱸᱜᱩᱱᱟ, ᱚᱱᱟ ᱦᱟᱯᱟ ᱜᱤᱰᱤ ᱵᱤᱱ᱾ ᱚᱲᱟᱜ ᱵᱟᱹᱞᱤᱧ ᱪᱟᱞᱟᱣ ᱦᱚᱪᱚ᱾ ᱦᱤᱡᱩᱜ, ᱦᱤᱡᱩᱜ, ᱱᱚᱛᱮ ᱦᱤᱡᱩᱜ᱾ ᱯᱟᱞᱮ ᱵᱤᱱ ᱫᱟᱞᱤᱧᱟ ᱛᱤ ᱠᱚᱛᱮ᱾ ᱵᱟᱝᱟ, ᱵᱟᱹᱞᱤᱧ ᱫᱟᱞ ᱢᱮ, ᱱᱚᱛᱮ ᱦᱤᱡᱩᱜ ᱢᱮ᱾ ᱦᱤᱡᱩᱜ ᱢᱮ, ᱥᱩᱨ ᱦᱤᱡᱩᱜ ᱢᱮ, ᱥᱩᱨ ᱦᱤᱡᱩᱜ ᱢᱮ᱾ ᱞᱟᱹᱭ ᱢᱮ᱾ ᱟᱪᱪᱷᱟ ᱵᱟᱹᱵᱩ, ᱦᱮᱸ᱾ ᱟᱪᱪᱷᱟ ᱵᱟᱹᱵᱩ, ᱟᱢ ᱫᱚ ᱪᱮᱫ ᱵᱷᱤᱰᱤᱭᱳ ᱱᱚᱝᱠᱟ ᱵᱮᱱᱟᱣ ᱠᱟᱛᱮ ᱮᱢ ᱟᱲᱟᱜ ᱠᱮᱜᱼᱟ, ᱦᱮᱸ? ᱪᱮᱫ ᱵᱷᱤᱰᱤᱭᱳ ᱵᱮᱱᱟᱣ ᱠᱟᱛᱮ ᱮᱢ ᱟᱲᱟᱜ ᱠᱮᱜᱼᱟ? ᱫᱤᱥᱚᱢ ᱦᱚᱲ ᱠᱚ ᱞᱟᱹᱭᱮᱜᱼᱟ, ᱭᱟ, ᱱᱩᱜᱼᱩ ᱱᱩᱭ ᱦᱚᱯᱚᱱ ᱭᱟ, ᱦᱟᱹᱱᱤ ᱪᱮᱫ ᱮ ᱟᱲᱟᱜ ᱠᱟᱜᱼᱟ? ᱪᱮᱫ ᱮᱢ ᱟᱲᱟᱜ ᱞᱮᱫ ᱛᱮ ᱵᱟᱹᱵᱩ? ᱩᱱᱤ ᱞᱩᱥᱠᱤ ᱵᱩᱲᱦᱤ ᱭᱟ, ᱢᱟᱱᱮ ᱩᱱᱤ ᱡᱮ ᱟᱢᱤᱡ ᱜᱚᱲᱚᱢ ᱵᱩᱲᱦᱤ? ᱦᱳᱭ, ᱦᱳᱭ᱾ ᱦᱮᱸ᱾ ᱩᱱᱤ ᱚᱸᱰᱮ ᱜᱟᱰᱟ ᱨᱮ ᱛᱩᱯᱩᱱ ᱠᱟᱱ ᱛᱟᱦᱮᱸᱫ, ᱟᱫᱚ ᱩᱱᱤᱭᱟᱜ ᱵᱷᱤᱰᱤᱭᱳ ᱜᱮ ᱠᱟᱹᱡ ᱟᱲᱟᱜ ᱠᱮᱜᱼᱟ ᱟᱫᱚ᱾ ᱤᱧ ᱯᱟᱹᱛᱭᱟᱹᱜ ᱠᱟᱱᱟ, ᱜᱚᱲᱚᱢ ᱵᱩᱲᱦᱤ ᱠᱚ ᱥᱟᱞᱟᱜ ᱛᱷᱩᱛᱤ ᱢᱚᱡᱟ ᱠᱚ ᱞᱟᱜᱟᱜᱼᱟ᱾ ᱦᱳᱭ᱾ ᱮᱠᱫᱚᱢ ᱟᱸᱡᱚᱢ᱾ ᱦᱮᱸ, ᱟᱫᱚ ᱩᱱᱤᱭᱟᱜ ᱵᱷᱤᱰᱤᱭᱳ ᱮᱢ ᱟᱲᱟᱜ ᱛᱟᱭᱟ᱾ ᱟᱫᱚ ᱛᱩᱯᱩᱱ ᱵᱷᱤᱰᱤᱭᱳᱭ ᱟᱲᱟᱜ ᱠᱟᱜᱼᱟᱭ᱾ ᱟᱫᱚ ᱤᱭᱩᱴᱩᱵᱽ ᱨᱮ ᱞᱟᱹᱭᱟ, ᱚᱱᱟ ᱵᱷᱤᱰᱤᱭᱳᱧ ᱟᱲᱟᱜ ᱞᱮᱠᱷᱟᱱ ᱡᱟᱹᱥᱛᱤ ᱯᱩᱭᱥᱟᱹ ᱧᱟᱢᱚᱜᱼᱟ, ᱚᱱᱟ ᱠᱷᱟᱹᱛᱤᱨ ᱵᱟᱝ ᱧᱟᱢ ᱞᱮᱱᱟ᱾ ᱮ ᱵᱟ, ᱱᱚᱰᱮ ᱫᱚ ᱪᱮᱫ ᱯᱮ ᱪᱤᱠᱟᱹᱭᱟ ᱱᱚᱰᱮ ᱫᱚ? ᱫᱟᱫᱟ, ᱧᱮᱞ ᱢᱮᱥᱮ, ᱫᱟᱞᱤᱧ ᱠᱟᱱᱟᱭ᱾ ᱛᱤᱨᱩᱵ ᱢᱮ᱾ ᱪᱮᱫ ᱮ ᱪᱤᱠᱟᱹ ᱠᱮᱜᱼᱟ ᱵᱟᱲᱟᱭᱟ? ᱦᱮᱸ᱾ ᱦᱟᱹᱱᱤ ᱞᱩᱥᱠᱤ ᱜᱚᱲᱚᱢ ᱵᱩᱲᱦᱤ ᱛᱟᱯᱮ᱾ ᱦᱮᱸ᱾ ᱦᱮᱸ? ᱩᱱᱤᱭᱟᱜ ᱦᱟᱱᱟ ᱛᱩᱯᱩᱱ ᱡᱚᱠᱷᱟ ᱵᱷᱤᱰᱤᱭᱳᱭ ᱟᱲᱟᱜ ᱠᱟᱜᱼᱟ᱾ ᱟᱫᱚ ᱟᱲᱟᱜ ᱠᱟᱜ ᱜᱚᱴᱟ ᱵᱷᱟᱭᱨᱟᱞ ᱪᱤᱠᱟᱹ ᱟᱠᱟᱱᱟ? ᱵᱷᱟᱭᱨᱟᱞ ᱟᱠᱟᱱᱟ ᱵᱟ? ᱵᱷᱟᱭᱨᱟᱞ ᱟᱠᱟᱱᱟ᱾ ᱵᱷᱟᱭᱨᱟᱞ ᱟᱠᱟᱱᱟ, ᱟᱫᱚ ᱨᱚᱲᱮᱫ ᱞᱤᱧᱟ ᱠᱚ ᱡᱚᱛᱚ, ᱟᱨ ᱱᱩᱭᱮ ᱞᱟᱹᱭᱮᱫᱼᱟ ᱯᱩᱭᱥᱟᱹ ᱧᱟᱢᱚᱜᱼᱟ, ᱯᱩᱭᱥᱟᱹ ᱱᱟ ᱡᱩᱭᱥᱟᱹ ᱪᱮᱫ ᱦᱚᱸ ᱵᱟᱹᱱᱩᱜᱼᱟ᱾ ᱦᱮᱸ, ᱦᱮᱸ᱾ ᱱᱚᱛᱮ ᱦᱤᱡᱩᱜ ᱢᱮ᱾ ᱱᱚᱛᱮ ᱦᱤᱡᱩᱜ ᱢᱮ᱾ ᱪᱮᱫ ᱠᱷᱟᱹᱛᱤᱨᱮᱢ ᱟᱲᱟᱜ ᱠᱮᱫ ᱛᱟᱹᱠᱤᱱᱟ? ᱤᱧ ᱞᱟᱹᱭᱟᱹᱧ ᱤᱭᱩᱴᱩᱵᱽ ᱨᱮ ᱵᱷᱟᱹᱜᱤ ᱫᱷᱟᱨᱟ ᱯᱩᱭᱥᱟᱹ ᱧᱟᱢᱚᱜᱼᱟ, ᱟᱫᱚ ᱪᱮᱱᱮᱞ ᱦᱚᱸ ᱭᱟ, ᱟᱫᱚ ᱚᱠᱟ ᱞᱮᱠᱟ ᱛᱩᱯᱩᱱ ᱠᱟᱱᱟ, ᱚᱠᱟ ᱞᱮᱠᱟ ᱤᱭᱟᱹᱜ ᱠᱟᱱᱟ, ᱤᱥᱠᱤᱨᱚᱜ ᱠᱟᱱᱟ, ᱚᱱᱟ ᱠᱚᱫᱚ ᱪᱮᱫ ᱮᱢ ᱟᱲᱟᱜᱮᱫ ᱛᱟᱦᱮᱸᱫ? ᱤᱥᱠᱤᱨ, ᱭᱟ, ᱢᱟᱹᱭᱞᱟᱹ, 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 ᱢᱟᱹᱭᱞᱟᱹ ᱧᱮᱞᱚᱜ ᱠᱟᱱ ᱛᱟᱢᱟ, ᱢᱟᱹᱭᱞᱟᱹ, ᱢᱟᱹᱭᱞᱟᱹ᱾ ᱵᱟᱧᱪᱟᱣ ᱤᱧ ᱢᱮ᱾ ᱮ ᱵᱟ, ᱭᱟ, ᱟᱸᱡᱚᱢ ᱢᱮ᱾ ᱮ ᱵᱟ, ᱟᱸᱡᱚᱢ ᱢᱮ᱾ ᱟᱢ ᱦᱚᱸ ᱵᱟᱢ ᱞᱟᱹᱭ ᱞᱟᱹᱜᱤᱫ᱾ ᱢᱟᱹᱭᱞᱟᱹ᱾ ᱮ ᱵᱟ, ᱮ ᱵᱟ, ᱭᱟ, ᱟᱸᱡᱚᱢ, ᱟᱸᱡᱚᱢ᱾ ᱢᱟᱹᱭᱞᱟᱹ᱾ ᱦᱮᱸ? ᱢᱟᱹᱭᱞᱟᱹᱭ ᱧᱮᱞᱮᱫᱼᱟᱭ, ᱢᱟᱹᱭᱞᱟᱹ᱾ ᱭᱟ ᱵᱟᱹᱵᱩ, ᱟᱢ ᱦᱚᱸ ᱚᱱᱟ ᱢᱟᱹᱭᱞᱟᱹ ᱠᱚᱫᱚ ᱵᱟᱠᱚ ᱯᱷᱳᱴᱳᱭᱟ ᱵᱟᱲᱟᱭ᱾ ᱟᱪᱪᱷᱟ, ᱢᱟᱹᱭᱞᱟᱹᱭ ᱯᱷᱳᱴᱳᱭᱮᱫ ᱛᱟᱭᱟᱭ᱾ ᱚᱠᱟᱨᱮ ᱛᱤᱱᱟᱹᱜ ᱢᱟᱹᱭᱞᱟᱹ? ᱦᱮᱸ? ᱚ, ᱚᱱᱟ ᱠᱷᱟᱹᱛᱤᱨ ᱯᱮ ᱨᱮᱜᱮᱲ ᱡᱮᱜᱮᱲᱚᱜ ᱠᱟᱱᱟ᱾ ᱟᱫᱚ ᱟᱢ ᱫᱚ ᱠᱷᱟᱹᱡᱟᱹᱲᱤ ᱥᱟᱵ ᱠᱟᱛᱮ ᱫᱚ ᱜᱚᱴᱟ ᱫᱚ ᱮ ᱵᱟ, ᱮ ᱵᱟ᱾ ᱜᱚᱴᱟᱢ ᱫᱟᱬᱟᱱ ᱠᱟᱱᱟ᱾ ᱟᱢ ᱡᱮ ᱥᱚᱨᱠᱟᱨ ᱪᱟᱹᱠᱨᱤᱢ ᱧᱟᱢᱟᱢ ᱞᱟᱹᱭ ᱠᱮᱜᱼᱟ, ᱛᱮᱦᱮᱧ ᱫᱷᱟᱹᱵᱤᱡ ᱩᱠᱩᱨᱤᱡ ᱥᱚᱨᱠᱟᱨ ᱪᱟᱹᱠᱨᱤ 2 ᱪᱟᱸᱫᱚ ᱦᱩᱭᱮᱱ ᱜᱮᱭᱟ, ᱠᱷᱟᱹᱞᱤ ᱠᱷᱟᱹᱡᱟᱹᱲᱤ ᱰᱚᱵᱞᱟᱜ ᱥᱟᱵ ᱠᱟᱛᱮ ᱚᱠᱟᱛᱮᱢ ᱫᱟᱬᱟ ᱵᱟᱲᱟᱭᱟ? ᱮ ᱵᱟ, ᱤᱧ ᱠᱷᱟᱹᱡᱟᱹᱲᱤ ᱰᱚᱵᱞᱟᱜ ᱥᱟᱵ ᱠᱟᱛᱮ ᱫᱚ ᱵᱟᱢ ᱧᱮᱞ ᱞᱤᱧ ᱠᱷᱟᱱ ᱚᱠᱟ ᱞᱮᱠᱟᱧ ᱨᱳᱜᱟ ᱪᱟᱵᱟᱭᱮᱱᱟᱹᱧ᱾ ᱦᱮᱸ᱾ ᱵᱟᱲᱟᱭ ᱜᱮ᱾ ᱱᱚᱣᱟ ᱤᱧ ᱫᱚ ᱡᱚᱢ ᱴᱟᱭᱤᱢ ᱜᱮ ᱵᱟᱹᱧ ᱧᱟᱢᱮᱫ᱾ ᱦᱮᱸ᱾ ᱪᱟᱹᱠᱨᱤ ᱠᱚᱨᱮ ᱠᱚ ᱵᱟᱪᱷᱟᱣ ᱧᱮᱞᱮᱫ, ᱡᱟᱝ ᱜᱮᱢ ᱧᱮᱞᱚᱜ ᱠᱟᱱᱟᱢ, ᱪᱟᱹᱠᱨᱤ ᱦᱚᱸ ᱵᱟᱞᱮ ᱮᱢᱟ᱾ ᱚᱱᱟ ᱠᱷᱟᱹᱛᱤᱨ ᱡᱟᱦᱟᱸ ᱥᱮᱱ ᱜᱤᱧ ᱫᱟᱬᱟᱱ ᱠᱟᱱᱟ, ᱠᱷᱟᱹᱡᱟᱹᱲᱤ ᱥᱟᱵ ᱠᱟᱛᱮ ᱜᱮ ᱦᱚᱵᱚᱨ ᱠᱟᱛᱮ ᱡᱚᱢ ᱤᱫᱤᱭᱮᱫ ᱟᱹᱧ, ᱨᱚᱯᱚᱲ ᱦᱚᱸᱧ ᱨᱚᱯᱚᱲᱟᱹᱧ, ᱚᱱᱟ ᱪᱟᱹᱠᱨᱤ ᱠᱚᱧ ᱧᱮᱞᱟᱹᱧ, ᱡᱚᱛᱚᱣᱟᱜ ᱤᱧ ᱧᱮᱞᱟ, ᱤᱱᱟᱹ ᱠᱷᱟᱱᱤᱧ ᱫᱟᱲᱮᱭᱟᱜ ᱟᱹᱧ ᱢᱟᱲᱟᱝ᱾ ᱪᱟᱹᱠᱨᱤ ᱠᱚ ᱮᱢᱟ᱾ ᱦᱚᱸ, ᱫᱟᱲᱮ᱾ ᱦᱮᱸ? ᱦᱚᱸ, ᱪᱟᱹᱠᱨᱤ ᱠᱚ ᱮᱢᱟᱹᱧᱟ᱾ ᱟᱨ ᱟᱭᱳ᱾ ᱟᱭᱳ, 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 ᱢᱟ, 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 ᱵᱚᱠᱟ, ᱵᱚᱠᱟ ᱛᱤᱱᱟᱹᱜ? ᱵᱚᱠᱟ ᱛᱤᱱᱟᱹᱜ? ᱟᱢᱮᱢ ᱞᱟᱹᱭ ᱠᱮᱜᱼᱟ ᱣᱟᱭᱯᱷᱟᱭ ᱞᱟᱜᱟᱣᱟᱹᱧ ᱢᱮ᱾ ᱦᱚᱸ᱾ ᱞᱟᱜᱟᱣᱟᱫ ᱢᱮᱭᱟᱞᱤᱧ᱾ ᱦᱳᱭ᱾ ᱪᱟᱹᱠᱨᱤᱢ ᱧᱟᱢᱟᱢ ᱞᱟᱹᱭ ᱠᱮᱜᱼᱟ᱾ ᱦᱚᱸ᱾ ᱪᱟᱹᱠᱨᱤ ᱵᱟᱹᱠᱨᱤ ᱵᱟᱝᱟ, ᱤᱧ ᱵᱟᱹᱧ ᱵᱟᱲᱟᱭᱟ? ᱟᱢ ᱟᱭᱳ ᱵᱟᱭ ᱵᱟᱲᱟᱭᱟ? ᱫᱤᱱ ᱚᱱᱟ ᱯᱟᱨᱠᱚᱢ ᱞᱟᱛᱟᱨ ᱠᱚᱨᱮᱢ ᱨᱚᱯᱚᱲ ᱠᱟᱱᱟ ᱯᱟᱨᱟ, ᱦᱟᱱᱮ ᱤᱭᱟᱹ ᱠᱟᱫᱟ, ᱦᱟᱱᱮ ᱪᱮᱴᱤᱝ ᱮᱜ ᱟᱢ, ᱢᱟᱹᱴᱤᱝ ᱮᱜ ᱟᱢ, ᱦᱮᱸ? ᱮ ᱵᱟ, ᱟᱫᱚ ᱧᱮᱞ ᱠᱟᱜ ᱢᱮᱭᱟᱞᱤᱧ᱾ ᱟᱫᱚ ᱟᱪᱪᱷᱟ, ᱵᱟᱢ ᱧᱮᱞ ᱠᱟᱫᱮᱭᱟ? ᱟᱫᱚ ᱫᱤᱱᱤᱧ ᱧᱮᱞᱮ ᱠᱟᱱᱟ, ᱫᱤᱱ ᱦᱟᱱᱮ ᱠᱷᱟᱱᱛᱟ ᱠᱚᱨᱮ ᱩᱭᱩ ᱯᱚᱴᱚᱢ ᱠᱟᱛᱮ ᱦᱟᱱᱮ ᱪᱟᱴᱤᱝ ᱮᱜ ᱟᱭ ᱥᱮ ᱪᱤᱠᱟᱹᱭᱮᱫ ᱟᱢ ᱫᱚᱢ ᱞᱟᱹᱭᱮᱜᱼᱟ ᱦᱟᱲᱟᱢ ᱵᱩᱰᱷᱤ ᱱᱟᱹᱠᱤᱱ, ᱢᱟᱱᱮ ᱱᱩᱠᱤᱱ ᱢᱟᱱᱮ ᱵᱟᱹᱠᱤᱱ ᱴᱷᱤᱠᱟᱹ ᱫᱟᱲᱮᱭᱟᱜᱼᱟ ᱪᱮᱫ ᱦᱚᱸ᱾ ᱮ ᱵᱟᱵᱟ᱾ ᱦᱮᱸ? ᱟᱫᱚ ᱟᱢᱮᱢ ᱞᱟᱹᱭᱮᱜᱼᱟ ᱵᱟᱹᱠᱤᱱ ᱴᱷᱤᱠᱟᱹ ᱫᱟᱲᱮᱭᱟᱜᱼᱟ, ᱦᱟᱲᱟᱢ ᱵᱩᱰᱷᱤ ᱱᱟᱹᱠᱤᱱ, ᱢᱮᱫ ᱨᱮᱱᱟᱜ ᱯᱟᱣᱟᱨ ᱠᱚᱢ ᱪᱟᱵᱟᱭᱮᱱᱟ ᱵᱟ? ᱮ ᱵᱟ, ᱟᱫᱚ ᱵᱤᱱ ᱴᱷᱤᱠᱟᱹ ᱠᱤᱫᱤᱧᱟ ᱵᱟ? ᱯᱩᱨᱟᱹ ᱞᱤᱧ ᱴᱷᱤᱠᱟᱹ ᱠᱟᱜ ᱢᱮᱭᱟ ᱥᱮ᱾ ᱮ ᱵᱟ, ᱚᱱᱟᱜᱤᱧ ᱞᱟᱹᱭᱮᱜᱼᱟ, ᱠᱷᱩᱵ ᱪᱚᱨᱚᱠ ᱵᱟᱹᱦᱩ ᱜᱤᱧ ᱧᱟᱢ ᱠᱟᱫᱮ᱾ ᱩᱱᱤ ᱜᱮ ᱵᱟ, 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 ᱮ ᱵᱟ, ᱟᱞᱚᱢ ᱫᱟᱞᱮᱭᱟ ᱥᱮᱢ ᱜᱚᱡᱮ ᱫᱚ᱾ ᱜᱚᱡ ᱠᱮᱫᱮ ᱠᱷᱟᱱ ᱪᱤᱠᱟᱹᱭᱮᱱᱟ? ᱟᱨᱚ ᱢᱟᱱᱮ ᱵᱟᱹᱵᱩ, ᱟᱢ ᱟᱹᱞᱤᱧᱟᱜ ᱛᱤᱱᱟᱹᱜ ᱯᱚᱭᱥᱟᱢ ᱟᱹᱜᱩ ᱠᱮᱜᱼᱟ, ᱟᱸᱡᱚᱢ, ᱡᱷᱚᱛᱚᱢ ᱩᱴᱷᱟᱹᱣ ᱦᱚᱪᱚ ᱠᱤᱫᱤᱧᱟ᱾ ᱛᱤᱱᱟᱹᱜ ᱮᱢ ᱠᱟᱢᱟᱣ ᱠᱮᱜᱼᱟ ᱢᱟᱥᱮ? ᱦᱮᱸ? ᱪᱮᱱᱮᱞ ᱫᱚ ᱚᱴᱟᱝ ᱮᱱ ᱛᱤᱧᱟ᱾ ᱚᱴᱟᱝ? ᱦᱮᱸ᱾ ᱪᱮᱫ ᱠᱷᱟᱹᱛᱤᱨ? ᱩᱱᱤ ᱜᱚᱲᱚᱢ ᱵᱩᱰᱷᱤᱭᱟᱜ ᱡᱮ ᱵᱷᱤᱰᱤᱭᱳᱧ ᱟᱲᱟᱜ ᱞᱮᱫ ᱛᱟᱦᱮᱸᱫ, ᱚᱱᱟ ᱠᱷᱟᱹᱛᱤᱨ᱾ ᱚᱱᱟ ᱠᱷᱟᱹᱛᱤᱨ ᱵᱟ? ᱦᱳᱭ᱾ ᱯᱩᱨᱟᱹ ᱠᱚ ᱤᱭᱟᱹ ᱠᱮᱫ ᱢᱮᱭᱟ, ᱯᱩᱨᱟᱹ ᱠᱚ ᱚᱴᱟᱝ ᱠᱮᱫ ᱛᱟᱢᱟ᱾ ᱚᱴᱟᱝ ᱮᱱᱟ᱾ ᱦᱮᱸ? ᱟᱨ ᱟᱹᱞᱤᱧᱟᱜ ᱡᱮ, ᱤᱧᱟᱹᱜ ᱡᱮ ᱱᱟᱣᱟ ᱱᱟᱣᱟ ᱟᱲᱟᱜ ᱞᱮᱫ ᱫᱚ, ᱚᱱᱟ ᱵᱟᱠᱷᱨᱟ ᱫᱚ ᱵᱟᱝ? ᱚᱱᱟ ᱦᱚᱸ ᱚᱴᱟᱝ ᱪᱟᱵᱟᱭᱮᱱᱟ ᱡᱷᱚᱛᱚ᱾ ᱡᱷᱚᱛᱚ ᱚᱴᱟᱝ ᱮᱱᱟ? ᱦᱮᱸ᱾ ᱵᱮᱥ ᱟᱠᱟᱱᱟ, ᱵᱮᱥ ᱟᱠᱟᱱᱟ᱾ ᱦᱟᱸᱰᱮ ᱢᱟᱹᱭᱞᱟᱹᱭ ᱩᱴᱷᱟᱹᱣ ᱛᱟᱠᱚᱣᱟᱭ, ᱱᱟᱸᱰᱮ ᱤᱧᱟᱹᱜ ᱦᱟᱱᱟ ᱤᱭᱟᱹᱭ ᱩᱴᱷᱟᱹᱣᱟᱭ᱾ ᱟᱱᱰᱟᱨ ᱯᱮᱱᱴ᱾ ᱦᱟᱱᱟ ᱟᱱᱰᱟᱨ ᱯᱮᱱᱴ ᱠᱚᱭ ᱫᱮᱠᱷᱟᱭᱮᱜᱼᱟᱭ᱾ ᱟᱫᱚ ᱱᱚᱝᱠᱟᱱᱟᱜ ᱵᱟᱝ ᱚᱴᱟᱝᱚᱜᱼᱟ ᱟᱨ ᱪᱮᱫ ᱵᱮᱥᱟᱜ ᱚᱴᱟᱝᱚᱜᱼᱟ? ᱚᱱᱟ ᱛᱮᱜᱮᱧ ᱞᱟᱹᱭᱟᱫ ᱵᱤᱱ ᱛᱟᱦᱮᱸᱫ ᱥᱮ ᱟᱭᱯᱷᱳᱱ ᱠᱤᱨᱤᱧ ᱟᱵᱤᱱ, ᱚᱱᱟ ᱠᱷᱟᱱ ᱫᱚ ᱪᱚᱨᱚᱠ ᱧᱚᱜ ᱩᱴᱷᱟᱹᱜᱼᱟ᱾ ᱚᱱᱟ ᱛᱮᱫᱚ ᱟᱱᱰᱟᱨ ᱯᱮᱱᱴ ᱫᱚ ᱵᱟᱝ ᱧᱮᱞ ᱠᱚᱜᱼᱟ᱾ ᱵᱟᱝᱟ, ᱮᱰᱤᱴᱤᱝ ᱠᱚ ᱜᱟᱱ ᱠᱚᱜᱼᱟ, ᱚᱱᱟ ᱫᱚ ᱮᱴᱟᱜᱟᱜ ᱠᱚ ᱧᱮᱞ ᱠᱚᱜᱼᱟ᱾ ᱟᱱᱰᱟᱨ ᱯᱮᱱᱴ ᱫᱚ ᱤᱭᱟᱹ ᱠᱟᱛᱮ ᱥᱩᱴᱮᱢ ᱦᱚᱨᱚᱜ ᱟᱹᱧᱟ ᱦᱩᱱᱟᱹᱝ ᱵᱟ? ᱦᱮᱸ᱾ ᱮᱰᱤᱴᱤᱝ ᱛᱮ ᱵᱟ? ᱦᱳᱭ᱾ ᱮ ᱵᱟ, ᱟᱫᱚ ᱪᱮᱫ ᱤᱧ ᱞᱟᱹᱭᱟ, ᱚᱠᱟ ᱯᱩᱭᱥᱟᱹ ᱞᱤᱧ ᱠᱷᱚᱨᱪᱚ ᱦᱚᱪᱚ ᱞᱮᱫ ᱢᱮ ᱫᱚ ᱦᱳᱭ᱾ ᱦᱮᱸ᱾ ᱚᱠᱚᱭ ᱤᱧ ᱠᱩᱲᱤᱧ ᱵᱷᱩᱞᱟᱹᱣ ᱠᱟᱫ ᱫᱚ, ᱟᱹᱰᱤ ᱠᱚ ᱠᱤᱥᱟᱹᱬᱟ᱾ ᱛᱷᱤᱨᱚᱜ ᱢᱮ᱾ ᱟᱹᱵᱤᱱ ᱛᱮᱦᱮᱧ ᱠᱷᱚᱱ ᱥᱤᱫᱷᱟᱹ ᱩᱴᱷᱟᱹᱜ ᱵᱤᱱ ᱛᱟᱢᱤᱞᱱᱟᱰᱩ ᱠᱟᱹᱢᱤ᱾ ᱩᱴᱷᱟᱹᱜ ᱵᱤᱱ, ᱪᱟᱸᱫᱚ ᱯᱤᱪᱷᱤ ᱯᱩᱭᱥᱟᱹ ᱵᱤᱱ ᱵᱷᱮᱡᱟᱭᱟ᱾ ᱦᱮᱸ? ᱪᱟᱸᱫᱚ ᱯᱤᱪᱷᱤ ᱵᱤᱱ ᱵᱷᱮᱡᱟᱭᱟ᱾ ᱚᱱᱟ ᱯᱩᱭᱥᱟᱹ ᱛᱮ ᱵᱟᱦᱨᱮ ᱯᱟᱥᱴᱟ ᱮᱡᱵᱮᱥᱴᱟᱨ ᱩᱰᱩᱠ ᱦᱩᱭᱩᱜᱼᱟ ᱟᱨ ᱠᱟᱹᱴᱤᱡ ᱛᱟᱞᱟᱝ, ᱵᱩᱡᱷᱟᱹᱣ? ᱦᱮᱸ᱾ ᱪᱚᱸᱫᱟ ᱵᱟᱥᱟᱝ ᱮᱴᱠᱮᱴᱚᱬᱮᱜ ᱠᱟᱱᱟ᱾ ᱦᱮᱸ᱾ ᱤᱱᱟᱹ ᱛᱟᱭᱚᱢ ᱠᱩᱲᱤ ᱵᱟᱯᱞᱟ ᱠᱟᱛᱷᱟ ᱵᱟᱝ ᱵᱟᱯᱞᱟ ᱠᱟᱛᱷᱟ ᱚᱱᱟ ᱞᱤᱧ ᱩᱭᱦᱟᱹᱨᱟ᱾ ᱱᱤᱛᱚᱜ ᱪᱟᱞᱟᱜ ᱛᱮ ᱠᱟᱹᱢᱤ ᱵᱤᱱ, ᱚᱲᱟᱜ ᱨᱮ ᱛᱟᱦᱮᱸ ᱵᱟᱝ ᱦᱩᱭᱩᱜᱼᱟ᱾ ᱡᱚᱢᱟᱜ ᱵᱟᱵᱤᱱ ᱧᱟᱢᱟ᱾ ᱪᱟᱞᱟᱜ ᱤᱧ ᱭᱳ᱾ ᱵᱩᱡᱷᱟᱹᱣ? ᱛᱮᱦᱮᱧ ᱜᱮᱵᱤᱱ ᱪᱟᱞᱟᱜᱼᱟ? ᱦᱳᱭ, ᱛᱮᱦᱮᱧ᱾ ᱵᱩᱡᱷᱟᱹᱣ? ᱛᱮᱦᱮᱧ ᱜᱮ᱾ ᱤᱧ ᱫᱚ ᱵᱟᱝᱟ, ᱛᱮᱦᱮᱧ ᱟᱭᱳ ᱥᱟᱠᱟᱢ ᱥᱟᱢᱴᱟᱣ ᱤᱧ ᱜᱚᱲᱚ ᱚᱱᱟ ᱫᱚ᱾ ᱥᱟᱢᱴᱟᱣ ᱠᱚᱫᱚ ᱵᱟᱝᱟ᱾ ᱟᱹᱵᱤᱱ ᱠᱷᱚᱡ ᱦᱩᱰᱤᱧ ᱠᱚ ᱪᱟᱞᱟᱣ ᱠᱟᱛᱮ ᱯᱩᱭᱥᱟᱹ ᱠᱚ ᱵᱷᱮᱡᱟᱭᱮᱜᱼᱟ᱾ ᱵᱩᱡᱷᱟᱹᱣ? ᱤᱧ ᱫᱚ ᱚᱱᱟ ᱴᱮᱞ ᱯᱷᱮᱞ ᱠᱚᱫᱚ ᱵᱟᱹᱧ ᱛᱩᱞ ᱫᱟᱲᱮᱭᱟᱜᱼᱟ, ᱵᱟᱹᱧ ᱠᱟᱹᱢᱤ ᱫᱟᱲᱮᱭᱟᱜᱼᱟ, ᱚᱱᱟ ᱠᱚᱫᱚ ᱵᱟᱝᱟ ᱡᱮ᱾ ᱚᱠᱟ ᱨᱮᱠᱚ ᱮᱢᱟᱢ ᱠᱟᱱᱟ ᱯᱩᱭᱥᱟᱹ ᱫᱚ? ᱚᱠᱟ ᱨᱮ ᱧᱟᱢᱚᱜ ᱠᱟᱱᱟ ᱱᱚᱝᱠᱟ? ᱤᱧ ᱫᱚ ᱟᱭᱯᱷᱳᱱ᱾ ᱠᱟᱹᱢᱤ ᱦᱩᱭᱩᱜᱼᱟ᱾ ᱮ, ᱤᱧ ᱫᱚ ᱜᱟᱯᱟ ᱱᱟᱧ ᱪᱟᱞᱟᱜ ᱛᱮ, ᱤᱧ ᱫᱚ ᱞᱟᱡ ᱦᱟᱹᱥᱩᱧ ᱠᱟᱱ ᱫᱚ, ᱞᱟᱡ ᱦᱟᱹᱥᱩ ᱠᱟᱱ ᱢᱮ, ᱵᱟᱝ ᱦᱟᱹᱥᱩ ᱠᱟᱱ ᱢᱮ, ᱛᱮᱦᱮᱧ ᱜᱮᱢ ᱪᱟᱞᱟᱜᱼᱟ, ᱢᱟᱱᱮᱢ ᱪᱟᱞᱟᱜᱼᱟ᱾ ᱦᱮᱸ? ᱪᱚᱞᱚ ᱞᱩᱜᱽᱲᱤ ᱠᱚ᱾ ᱱᱚᱣᱟ, ᱟᱨ ᱟᱢ ᱦᱚᱸ ᱪᱚᱞᱚ, ᱛᱮᱦᱮᱧ ᱜᱮᱢ ᱪᱟᱞᱟᱜᱼᱟ᱾ ᱱᱚᱣᱟ ᱞᱩᱜᱽᱲᱤ ᱠᱚ ᱥᱟᱢᱵᱟᱣ ᱛᱮ ᱞᱚᱜᱚᱱ᱾ ᱵᱟᱞᱟᱝ ᱪᱟᱞᱟᱜᱼᱟ᱾ ᱮ ᱵᱟ, ᱛᱮᱦᱮᱧ᱾ ᱜᱟᱯᱟ ᱞᱤᱧ ᱪᱟᱞᱟᱜᱼᱟ, ᱛᱮᱦᱮᱧ ᱫᱚ ᱵᱟᱝ᱾